ᱡᱚᱦᱟᱨ ᱥᱟᱱᱟᱢ ᱠᱚᱜᱮ, ᱥᱟᱱᱛᱟᱲᱤ ᱥᱯᱮᱥᱟᱞ ᱠᱷᱚᱵᱚᱨ ᱟᱠᱷᱲᱟ ᱨᱮ ᱥᱟᱹᱜᱩᱱ ᱫᱟᱨᱟᱢ, ᱥᱟᱶᱨᱮ ᱢᱤᱱᱟᱹᱧ ᱟᱠᱟᱫᱤᱧᱟ ᱤᱧ ᱞᱚᱫᱚᱢ᱾ ᱧᱮᱞ ᱞᱮᱜᱮ ᱵᱚᱱ ᱦᱚᱲ ᱦᱚᱯᱚᱱ ᱥᱟᱞᱟᱜ ᱡᱚᱯᱲᱟᱣ ᱟᱠᱟᱱ ᱠᱷᱚᱵᱚᱨ ᱠᱚ᱾ ᱥᱟᱱᱛᱟᱲ ᱥᱚᱢᱟᱡᱽ ᱨᱮᱱ ᱢᱟᱨᱟᱝ ᱜᱟᱹᱠᱷᱩᱲᱤᱭᱟᱹ ᱱᱤᱛᱭᱟᱱᱚᱱᱫᱚ ᱦᱮᱢᱵᱨᱚᱢ ᱱᱚᱣᱟ ᱫᱷᱩᱲᱤ ᱫᱷᱟᱹᱨᱛᱤ ᱵᱟᱹᱜᱤ ᱠᱟᱛᱮ ᱵᱚᱸᱜᱟ ᱫᱤᱥᱚᱢ ᱛᱮᱭ ᱪᱟᱞᱟᱣ ᱮᱱᱟ᱾ ᱟᱨ ᱩᱱᱤᱭᱟᱜ ᱩᱭᱦᱟᱹᱨ ᱛᱮ ᱩᱭᱦᱟᱹᱨ ᱢᱟᱦᱟ ᱠᱚ ᱢᱟᱱᱟᱣ ᱠᱮᱫᱟ ᱡᱷᱟᱲᱜᱨᱟᱢ ᱦᱚᱱᱚᱛ ᱨᱮᱭᱟᱜ ᱡᱷᱟᱲᱜᱨᱟᱢ ᱟᱹᱫᱤᱵᱟᱹᱥᱤ ᱢᱟᱨᱠᱮᱴ ᱨᱮ᱾ ᱟᱨ ᱱᱚᱣᱟ ᱦᱚᱢᱚᱨ ᱦᱟᱞᱟᱝ ᱟᱠᱷᱲᱟ ᱨᱮ ᱥᱮ ᱱᱚᱣᱟ ᱦᱚᱢᱚᱨ ᱦᱟᱞᱟᱝ ᱢᱟᱱᱟᱣ ᱞᱟᱹᱜᱤᱫ ᱛᱮ ᱟᱹᱫᱤᱵᱟᱹᱥᱤ ᱢᱟᱨᱠᱮᱴ ᱨᱮᱱ ᱥᱟᱱᱟᱢ ᱵᱮᱯᱟᱨᱤᱭᱟᱹ ᱜᱮ ᱥᱚᱦᱚᱨ ᱥᱮᱴᱮᱨ ᱠᱚ ᱛᱟᱦᱮᱸ ᱟᱠᱟᱱᱟ᱾ ᱡᱷᱟᱲᱜᱨᱟᱢ ᱡᱮᱞᱟ ᱠᱷᱚᱱ ᱥᱟᱱᱟᱢ ᱠᱚᱜᱮ ᱥᱟᱹᱜᱩᱱ ᱫᱟᱨᱟᱢ᱾ ᱛᱮᱦᱮᱧ ᱟᱹᱫᱤᱵᱟᱹᱥᱤ ᱵᱮᱵᱽᱥᱟᱭᱤ ᱠᱚᱞᱞᱟᱱ ᱥᱚᱢᱤᱛᱤᱭᱟᱜ ᱩᱫᱽᱡᱳᱜᱽ ᱛᱮ ᱟᱹᱫᱤᱵᱟᱹᱥᱤ ᱢᱟᱨᱠᱮᱴ ᱨᱮ ᱵᱚᱸᱜᱟ ᱛᱟᱞᱟ ᱟᱠᱟᱱ ᱫᱤᱥᱚᱢ ᱯᱟᱨᱜᱟᱱᱟ ᱢᱟᱹᱱ ᱱᱤᱛᱭᱟᱱᱚᱱᱫᱚ ᱦᱮᱢᱵᱨᱚᱢᱟᱜ ᱦᱚᱢᱚᱨ ᱦᱟᱞᱟᱝ ᱟᱠᱷᱲᱟ ᱠᱚ ᱥᱟᱹᱦᱤ ᱡᱩᱲᱤ ᱟᱠᱟᱫᱼᱟ᱾ ᱫᱮᱞᱟ ᱵᱚᱱ ᱛᱚᱵᱮ ᱚᱱᱟ ᱦᱚᱢᱚᱨ ᱦᱟᱞᱟᱝ ᱟᱠᱷᱲᱟ ᱚᱠᱚᱭ ᱠᱚ ᱩᱫᱽᱡᱳᱜᱽ ᱟᱠᱟᱫᱼᱟ ᱠᱚ, ᱚᱠᱚᱭ ᱠᱚ ᱵᱟᱝ ᱥᱚᱦᱚᱨ ᱥᱮᱴᱮᱨ ᱟᱠᱟᱱᱟ ᱠᱚ ᱱᱚᱣᱟ ᱦᱚᱢᱚᱨ ᱦᱟᱞᱟᱝ ᱟᱠᱷᱲᱟ ᱨᱮ, ᱚᱱᱟ ᱨᱮᱱᱟᱜ ᱜᱮ ᱟᱹᱦᱤ ᱵᱟᱹᱦᱤ ᱧᱮᱞ ᱥᱟᱸᱜᱮ ᱞᱮᱜᱮ ᱵᱚᱱ᱾ ᱡᱚᱛᱚ ᱜᱮᱵᱚᱱ ᱵᱟᱲᱟᱭᱟ, ᱪᱟᱸᱫᱚ ᱵᱟᱨᱟᱵᱟᱨᱤ ᱫᱤᱥᱚᱢ ᱯᱟᱨᱜᱟᱱᱟ ᱪᱟᱞᱟᱣᱮᱱ 11 ᱡᱩᱞᱟᱭ ᱟᱵᱚ ᱠᱚ ᱛᱟᱞᱟ ᱵᱟᱹᱜᱤ ᱠᱟᱛᱮ ᱵᱚᱸᱜᱟ ᱫᱤᱥᱚᱢᱮ ᱪᱟᱞᱟᱣ ᱮᱱᱟ᱾ ᱩᱱᱤᱭᱟᱜ ᱩᱱ ᱩᱭᱦᱟᱹᱨ ᱜᱮ ᱡᱷᱟᱲᱜᱨᱟᱢ ᱟᱹᱫᱤᱵᱟᱹᱥᱤ ᱢᱟᱨᱠᱮᱴ ᱵᱮᱵᱽᱥᱟᱭᱤ ᱠᱚᱞᱞᱟᱱ ᱥᱚᱢᱤᱛᱤ ᱦᱚᱛᱮᱛᱮ ᱛᱮᱦᱮᱧ ᱩᱱ ᱩᱭᱦᱟᱹᱨ ᱢᱟᱦᱟᱞᱮ ᱵᱟᱛᱟᱣ ᱠᱮᱫᱟ, ᱡᱟᱦᱟᱸ ᱫᱚ ᱟᱭᱟᱜ ᱡᱷᱟᱲᱜᱨᱟᱢ ᱫᱚ ᱛᱟᱦᱮᱸ ᱠᱟᱱ ᱛᱟᱭᱟ ᱤᱱ ᱵᱚᱨᱚ, ᱟᱨ ᱱᱚᱣᱟ ᱟᱹᱫᱤᱵᱟᱹᱥᱤ ᱢᱟᱨᱠᱮᱴ ᱛᱟᱦᱮᱸ ᱠᱟᱱ ᱛᱟᱭᱟ ᱡᱤᱣᱤ᱾ ᱡᱷᱟᱲᱜᱨᱟᱢ ᱡᱩᱫᱤ ᱦᱤᱡᱩᱜ ᱟᱭ, ᱡᱷᱟᱲᱜᱨᱟᱢ ᱟᱹᱫᱤᱵᱟᱹᱥᱤ ᱢᱟᱨᱠᱮᱴ ᱫᱚ ᱟᱡ ᱢᱤᱫ ᱫᱷᱟᱣ ᱨᱮᱦᱚᱸᱭ ᱦᱤᱨᱤ ᱛᱚᱨᱟᱭᱟ᱾ ᱚᱱᱟ ᱞᱮᱠᱟᱛᱮ ᱩᱱᱤ ᱩᱭᱦᱟᱹᱨ ᱠᱟᱛᱮ ᱜᱮ ᱛᱮᱦᱮᱧ ᱩᱱ ᱩᱭᱦᱟᱹᱨ ᱢᱟᱦᱟᱞᱮ ᱢᱟᱱᱟᱣ ᱵᱟᱛᱟᱣ ᱠᱮᱫᱟ᱾ ᱡᱷᱟᱲᱜᱨᱟᱢ ᱱᱟᱜᱟᱨ ᱠᱚᱨᱮᱱ ᱥᱟᱱᱟᱢ ᱢᱟᱹᱡᱷᱤ ᱠᱚ, ᱥᱟᱶᱛᱮ ᱫᱚᱠᱟᱱᱫᱟᱨ ᱠᱚ, ᱥᱟᱶᱛᱮ ᱟᱭᱢᱟ ᱢᱟᱹᱱᱟᱱ ᱯᱮᱲᱟ ᱠᱚᱠᱚ ᱛᱟᱦᱮᱸ ᱠᱟᱱᱟ᱾ ᱥᱟᱱᱟᱢ ᱠᱚᱛᱮ ᱥᱟᱹᱠᱷᱤ ᱥᱚᱵᱷᱟ ᱦᱩᱭᱮᱱᱟ᱾ ᱛᱮᱦᱮᱧ ᱱᱚᱜᱼᱚᱭ ᱡᱷᱟᱲᱜᱨᱟᱢ ᱟᱹᱫᱤᱵᱟᱹᱥᱤ ᱢᱟᱨᱠᱮᱴ ᱨᱮ ᱟᱹᱫᱤᱵᱟᱹᱥᱤ ᱢᱟᱨᱠᱮᱴ ᱵᱮᱵᱽᱥᱟᱭᱤ ᱠᱚᱞᱞᱟᱱ ᱥᱚᱢᱤᱛᱤ ᱦᱚᱦᱚ ᱞᱮᱫ ᱥᱮ ᱵᱮᱵᱚᱥᱛᱷᱟ ᱞᱮᱫ ᱚᱱᱟ ᱩᱭᱦᱟᱹᱨ ᱥᱚᱵᱷᱟ ᱨᱮ ᱥᱩᱨ ᱥᱩᱯᱩᱨ ᱢᱟᱹᱡᱷᱤ ᱵᱟᱵᱟ ᱠᱚᱠᱚ ᱦᱮᱡ ᱟᱠᱟᱱᱟ, ᱟᱨᱚ ᱜᱟᱶᱛᱟ ᱠᱚᱨᱮ ᱠᱷᱚᱱᱟᱜ ᱠᱚ ᱦᱮᱡ ᱟᱠᱟᱱᱟ᱾ ᱦᱮᱡ ᱠᱟᱛᱮ ᱢᱟᱱᱚᱛᱟᱱ ᱠᱚ ᱜᱩᱨ ᱟᱠᱟᱱ ᱱᱤᱛᱭᱟᱱᱚᱱᱫᱚ ᱦᱮᱢᱵᱨᱚᱢ ᱵᱟᱵᱩᱣᱟᱜ ᱟᱢᱫᱟ ᱠᱟᱛᱷᱟ ᱠᱚ ᱢᱮᱱ ᱠᱮᱫᱟ᱾ ᱤᱧᱟᱹᱜ ᱢᱮᱱ ᱛᱮᱫᱚ ᱢᱟᱱᱚᱛᱟᱱ ᱱᱤᱛᱭᱟᱱᱚᱱᱫᱚ ᱦᱮᱢᱵᱨᱚᱢ ᱵᱟᱵᱩ ᱡᱟᱦᱟᱸ ᱩᱫᱩᱜ ᱰᱟᱦᱟᱨᱮ ᱩᱫᱩᱜ ᱦᱚᱴᱚ ᱠᱟᱜ ᱵᱚᱱᱟ, ᱚᱱᱟ ᱰᱟᱦᱟᱨ ᱛᱮ ᱡᱩᱫᱤ ᱵᱚᱱ ᱛᱟᱲᱟᱢᱟ, ᱟᱵᱚ ᱥᱟᱱᱛᱟᱲ ᱟᱹᱰᱤ ᱱᱟᱯᱟᱭ ᱵᱚᱱ ᱛᱟᱦᱮᱱᱟ᱾ ᱟᱨ ᱩᱱᱤᱭᱟᱜ ᱡᱟᱦᱟᱸ ᱡᱩᱢᱤᱫ ᱮ ᱥᱮᱬᱟ ᱦᱚᱴᱚ ᱠᱟᱜ ᱵᱚᱱᱟ, ᱚᱱᱟ ᱡᱩᱫᱤ ᱴᱷᱤᱠ ᱴᱷᱟᱠ ᱵᱚᱱ ᱛᱟᱲᱟᱢ ᱤᱫᱤᱭᱟ, ᱱᱟᱯᱟᱭ ᱜᱮᱵᱚᱱ ᱛᱟᱦᱮᱱᱟ᱾ ᱟᱨ ᱤᱱᱟᱹ ᱢᱮᱱ ᱠᱟᱛᱮ ᱢᱟᱱᱚᱛᱟᱱ ᱱᱤᱛᱭᱟᱱᱚᱱᱫᱚ ᱵᱟᱹᱵᱩ ᱦᱟᱱᱟᱯᱩᱨᱤ ᱨᱮ ᱱᱟᱯᱟᱭ ᱛᱮ ᱛᱟᱦᱮᱸ ᱠᱟᱛᱮ ᱚᱸᱰᱮ ᱠᱷᱚᱱᱟᱜ ᱜᱮ ᱟᱵᱚ ᱫᱤᱥ ᱦᱩᱫᱤᱥ ᱮ ᱪᱟᱞ ᱟᱵᱚᱱ ᱢᱟ, ᱱᱚᱣᱟ ᱜᱮ ᱪᱟᱸᱫᱚ ᱵᱚᱸᱜᱟ ᱴᱷᱮᱱ ᱱᱮᱦᱚᱨᱤᱧ᱾ ᱪᱟᱞᱟᱣᱮᱱ 11 ᱡᱩᱞᱟᱭ ᱱᱚᱣᱟ ᱢᱟᱦᱟ ᱨᱮ ᱟᱵᱚ ᱥᱚᱢᱟᱡᱽ ᱞᱟᱹᱣᱲᱤᱭᱟᱹ, ᱚᱱᱚᱞᱤᱭᱟᱹ, ᱥᱟᱶᱛᱟ ᱥᱩᱥᱟᱹᱨᱤᱭᱟᱹ ᱢᱟᱱᱚᱛᱟᱱ ᱱᱤᱛᱭᱟᱱᱚᱱᱫᱚ ᱦᱮᱢᱵᱨᱚᱢ ᱵᱚᱸᱜᱟ ᱛᱟᱞᱟ ᱟᱠᱟᱱ ᱠᱷᱟᱹᱛᱤᱨ ᱥᱟᱱᱛᱟᱲ ᱥᱚᱢᱟᱡᱽ ᱨᱮ ᱡᱟᱦᱟᱸ ᱫᱩᱠ ᱟᱨ ᱦᱚᱢᱚᱨ ᱦᱟᱞᱟᱝ ᱛᱟᱞᱟᱛᱮ ᱜᱚᱴᱟ ᱯᱟᱠᱟᱲ ᱜᱮ ᱟᱡ ᱵᱚᱱ ᱩᱭᱦᱟᱹᱨᱮ ᱠᱟᱱᱟ᱾ ᱛᱮᱦᱮᱧ ᱱᱚᱣᱟ ᱟᱹᱫᱤᱵᱟᱹᱥᱤ ᱢᱟᱨᱠᱮᱴ ᱡᱷᱟᱲᱜᱨᱟᱢ, ᱩᱱᱠᱩᱣᱟᱜ ᱟᱹᱫᱤᱵᱟᱹᱥᱤ ᱢᱟᱨᱠᱮᱴ ᱵᱮᱵᱽᱥᱟᱭᱤ ᱠᱚᱞᱞᱟᱱ ᱥᱚᱢᱤᱛᱤ ᱟᱡᱟᱜ ᱩᱱᱩᱭᱦᱟᱹᱨ ᱢᱟᱦᱟ ᱡᱟᱦᱟᱸ ᱠᱚ, ᱱᱚᱣᱟ ᱦᱚᱢᱚᱨ ᱦᱟᱞᱟᱝ ᱢᱟᱦᱟ ᱡᱟᱦᱟᱸ ᱠᱚ ᱥᱟᱯᱲᱟᱣ ᱟᱠᱟᱫ, ᱱᱚᱣᱟ ᱨᱮ ᱦᱮᱡ ᱠᱟᱛᱮᱫ ᱟᱡᱟᱜ ᱠᱟᱹᱢᱤ ᱠᱟᱹᱥᱱᱤ, ᱟᱡᱟᱜ ᱩᱭᱦᱟᱹᱨ ᱵᱷᱟᱵᱽᱱᱟ, ᱫᱤᱥᱟᱹ ᱦᱩᱫᱤᱥ, ᱥᱟᱱᱟᱢᱟᱜ ᱞᱮᱠᱟᱱ ᱜᱟᱞᱢᱟᱨᱟᱣ ᱦᱩᱭ ᱠᱟᱱᱟ᱾ ᱦᱟᱯᱮᱱ ᱫᱤᱱ ᱨᱮ ᱟᱡᱟᱜ ᱱᱚᱝᱠᱟᱱᱟᱜ ᱩᱭᱦᱟᱹᱨ ᱵᱷᱟᱵᱽᱱᱟ ᱪᱤᱠᱟᱹᱛᱮ ᱡᱚ ᱵᱤᱞᱤ ᱜᱟᱱᱚᱜᱼᱟ, ᱚᱱᱟ ᱨᱮᱱᱟᱜ ᱪᱤᱱᱛᱟᱹ ᱵᱷᱟᱵᱽᱱᱟ ᱦᱚᱸ ᱟᱯᱱᱟᱨ ᱠᱚ ᱛᱟᱞᱟ ᱥᱟᱶ ᱥᱟᱶᱛᱮ ᱡᱟᱦᱟᱸᱭ ᱱᱚᱰᱮ ᱢᱮᱱᱟᱜ ᱠᱚ, ᱱᱩᱠᱩ ᱥᱟᱱᱟᱢ ᱠᱚ ᱢᱤᱫ ᱠᱟᱛᱮᱫ ᱟᱹᱱᱤᱵᱷᱟᱵᱤ ᱦᱩᱭᱩᱜ ᱠᱟᱱᱟ᱾ ᱛᱮᱦᱮᱧ ᱟᱵᱚ ᱥᱚᱢᱟᱡᱽ ᱨᱮ ᱱᱚᱝᱠᱟᱱᱤᱡ ᱢᱤᱫᱴᱟᱝ ᱫᱤᱥᱟᱹᱟᱱ ᱦᱚᱲ, ᱥᱚᱢᱟᱡᱽ ᱪᱮᱛᱟᱱ ᱢᱤᱫᱴᱟᱝ ᱪᱤᱱᱛᱟᱹᱟᱱ ᱦᱚᱲ ᱟᱨ ᱫᱤᱥᱟᱹ ᱩᱫᱩᱜ ᱟᱱ ᱦᱚᱲ ᱵᱚᱱ ᱟᱫ ᱟᱠᱟᱫᱮ ᱠᱷᱟᱹᱛᱤᱨ ᱟᱵᱚᱣᱟᱜ ᱥᱟᱱᱛᱟᱲ ᱥᱚᱢᱟᱡᱽ ᱨᱮ ᱡᱟᱦᱟᱸ ᱢᱤᱫᱴᱟᱝ ᱧᱩᱛᱟᱹᱛ ᱡᱟᱭᱜᱟ ᱨᱮᱵᱚᱱ ᱥᱮᱴᱮᱨ ᱟᱠᱟᱱᱟ, ᱚᱱᱟ ᱪᱤᱠᱟᱹᱛᱮ ᱟᱨᱵᱚᱱ ᱢᱟᱨᱥᱟᱞ ᱥᱮᱱ ᱵᱚᱱ ᱤᱫᱤᱭᱟ, ᱱᱚᱣᱟ ᱜᱮ ᱛᱮᱦᱮᱧᱟᱜ ᱱᱚᱣᱟ ᱟᱠᱷᱲᱟ ᱨᱮ ᱜᱟᱞᱢᱟᱨᱟᱣ ᱦᱩᱭᱮᱱᱟ᱾ ᱱᱩᱭ ᱥᱟᱝ ᱫᱚ, ᱱᱤᱛᱭᱟᱱᱚᱱᱫᱚ ᱦᱮᱢᱵᱨᱚᱢ ᱥᱟᱝ ᱫᱚ ᱜᱤᱫᱽᱨᱟᱹ ᱠᱷᱚᱱ ᱜᱮ ᱩᱯᱨᱩᱢ ᱫᱚ ᱢᱮᱱᱟᱜ ᱛᱟᱦᱮᱸ ᱠᱟᱱᱟ᱾ ᱛᱟᱨᱯᱚᱨᱮ ᱥᱟᱹᱜᱟᱹᱭ ᱦᱩᱭᱱᱟ, ᱟᱨᱚ ᱟᱹᱰᱤ ᱡᱳᱨ ᱵᱟᱯᱞᱟ ᱦᱩᱭᱱᱟ᱾ ᱢᱟᱨᱟᱝ ᱦᱤᱞᱤ ᱤᱧ ᱜᱮ ᱟᱠᱚᱭᱤᱡ, ᱟᱡ ᱢᱟᱨᱟᱝ ᱫᱤᱫᱤ ᱜᱮ ᱤᱧ ᱢᱟᱨᱟᱝ ᱦᱤᱞᱤ ᱦᱩᱭᱱᱟ᱾ ᱱᱚᱝᱠᱟ ᱵᱷᱟᱵᱽᱛᱮ ᱫᱚᱢᱮ ᱥᱟᱹᱜᱟᱹᱭ᱾ ᱟᱫᱚ ᱜᱤᱫᱽᱨᱟᱹ ᱠᱷᱚᱱ ᱜᱮ ᱩᱱᱤ ᱥᱟᱶᱛᱮ ᱥᱟᱹᱜᱟᱹᱭ ᱦᱩᱭᱱᱟ, ᱡᱮ ᱪᱟᱹᱠᱨᱤ ᱡᱤᱵᱤ ᱨᱮᱦᱚᱸ ᱥᱟᱹᱜᱟᱹᱭ ᱦᱩᱭ ᱠᱟᱱᱟ, ᱜᱚᱴᱟ ᱜᱮ ᱫᱟᱬᱟ ᱦᱩᱭ ᱠᱟᱱᱟ᱾ ᱛᱟᱨᱯᱚᱨ ᱡᱚᱠᱷᱚᱱ ᱤᱧ ᱨᱤᱴᱟᱭᱟᱨ ᱮᱱᱟᱹᱧ, ᱨᱤᱴᱟᱭᱟᱨ ᱠᱟᱛᱮ 2003 ᱨᱮ ᱡᱚᱠᱷᱚᱱᱤᱧ ᱨᱤᱴᱟᱭᱟᱨ ᱮᱱᱟ, ᱩᱱ ᱠᱷᱚᱱ ᱜᱮ ᱵᱮᱥᱤ ᱥᱟᱹᱜᱟᱹᱭ ᱛᱟᱹᱞᱤᱧ ᱫᱚ ᱫᱚᱢᱮ᱾ ᱛᱟᱨ ᱢᱟᱱᱮ ᱫᱤᱥᱚᱢ ᱥᱟᱶᱛᱟ ᱞᱟᱹᱜᱤᱫ ᱛᱮ ᱫᱚᱢᱮ ᱞᱤᱧ ᱫᱟᱹᱲ ᱟᱹᱪᱩᱨᱮᱱᱟ᱾ ᱡᱟᱦᱟᱸ ᱨᱮᱜᱮ ᱢᱤᱴᱤᱝ ᱯᱷᱤᱴᱤᱝ ᱦᱩᱭ ᱠᱟᱱᱟ ᱥᱟᱶᱛᱟ ᱞᱟᱹᱜᱤᱫ ᱛᱮ, ᱚᱸᱰᱮ ᱜᱮᱞᱤᱧ ᱥᱮᱱ ᱠᱟᱱᱟ ᱟᱨ ᱥᱟᱶᱛᱟ ᱤᱧ ᱥᱮᱱ ᱠᱟᱱᱟ᱾ ᱱᱚᱝᱠᱟ ᱞᱤᱧ ᱛᱟᱲᱟᱢ ᱠᱟᱫᱟ, ᱟᱡ ᱪᱷᱟᱲᱟ ᱥᱮ ᱤᱧ ᱪᱷᱟᱲᱟ ᱵᱟᱹᱞᱤᱧ ᱪᱟᱞᱟᱣ ᱠᱟᱱᱟ ᱚᱠᱟ ᱛᱮᱦᱚᱸ᱾ ᱱᱚᱜᱼᱚ ᱱᱟ ᱮᱠᱢᱟᱛᱨᱚ ᱞᱟᱹᱭ ᱠᱟᱛᱮ ᱫᱤᱥᱚᱢ ᱥᱟᱹᱜᱟᱹᱭ ᱪᱷᱟᱲᱟ ᱫᱤᱥᱚᱢ ᱢᱟᱹᱱᱢᱤ ᱪᱤᱠᱟᱹ ᱛᱮᱠᱚ ᱛᱟᱦᱮᱱᱟ? ᱟᱵᱚᱨᱮᱱ ᱦᱚᱲ ᱫᱚ ᱪᱤᱠᱟᱹ ᱛᱮᱠᱚ? ᱚᱱᱛᱚᱛᱚ ᱩᱱᱠᱩ ᱞᱟᱹᱜᱤᱫ ᱛᱮᱫᱚ ᱠᱤᱪᱷᱩᱴᱟ ᱞᱟᱝ ᱮᱢ ᱦᱚᱴᱚ ᱠᱟᱜ, ᱮᱨ ᱦᱚᱴᱚ ᱠᱟᱜ ᱤᱛᱟᱹ, ᱡᱟᱛᱮ ᱜᱮ ᱡᱟᱦᱟᱸ ᱜᱮ ᱯᱟᱨᱪᱟᱜᱼᱟ ᱟᱠᱚ ᱚᱱᱟ ᱵᱷᱚᱵᱤᱥᱥᱚᱛ ᱠᱚ ᱧᱮᱞᱟᱠᱚ᱾ ᱱᱚᱜᱼᱚ ᱱᱚᱝᱠᱟ ᱠᱟᱹᱢᱤ ᱫᱤᱥᱚᱢ ᱞᱟᱹᱜᱤᱫ ᱛᱮ ᱡᱤᱣᱤ ᱮᱢ ᱠᱮᱫᱟᱭ ᱱᱟᱝ᱾ ᱩᱱᱤ ᱡᱮ ᱵᱚᱸᱜᱟ ᱛᱟᱞᱟᱭᱮᱱᱟ, ᱚᱱᱟ ᱡᱮ ᱯᱷᱟᱫᱟ ᱛᱮᱭᱟᱨ ᱮᱱᱟ ᱥᱟᱶᱛᱟ ᱨᱮ, ᱱᱚᱣᱟ ᱠᱤ ᱯᱩᱨᱚᱱ ᱜᱟᱱᱚᱜᱼᱟ ᱦᱟᱯᱮᱱ ᱫᱤᱱ? ᱱᱚᱣᱟ ᱱᱚᱝᱠᱟᱱ ᱫᱚ ᱤᱧᱟᱹᱜ ᱢᱚᱱᱮ ᱛᱮᱫᱚ ᱯᱩᱨᱚᱱ ᱫᱚ ᱟᱹᱰᱤ ᱫᱤᱱ ᱥᱚᱢᱚᱭ ᱞᱟᱜᱟᱜᱼᱟ᱾ ᱦᱩᱭ ᱫᱟᱲᱮᱭᱟᱜᱼᱟ ᱥᱮ ᱵᱟᱝ, ᱚᱱᱟ ᱥᱚᱱᱫᱮᱦᱚ ᱟᱨ ᱥᱚᱱᱫᱮᱦᱚ ᱞᱟᱜᱟᱜ ᱠᱟᱱ ᱛᱟᱦᱮᱸᱫ᱾ ᱪᱮᱫᱟᱜ ᱵᱟᱝ ᱱᱩᱱ ᱢᱟᱨᱟᱝ ᱦᱚᱲ, ᱱᱩᱱᱟᱹᱜ ᱥᱤᱠᱠᱷᱤᱛᱚ, ᱢᱟᱱᱮ ᱱᱩᱱᱟᱹᱜ ᱥᱚᱢᱟᱡᱽ ᱥᱮᱵᱚᱠ, ᱱᱩᱱᱟᱹᱜ ᱥᱮᱠᱨᱤᱯᱷᱟᱭᱤᱥ ᱞᱮᱫᱟ ᱫᱤᱥᱚᱢ ᱞᱟᱹᱜᱤᱫ ᱛᱮ, ᱡᱟᱹᱛᱤ ᱞᱟᱹᱜᱤᱫ ᱛᱮ, ᱫᱷᱚᱨᱢᱚ ᱞᱟᱹᱜᱤᱫ, ᱟᱹᱨᱤᱪᱟᱹᱞᱤ ᱠᱟᱞᱪᱟᱨ ᱞᱟᱹᱜᱤᱫ ᱛᱮ, ᱱᱚᱝᱠᱟ ᱦᱚᱲ ᱫᱚ ᱵᱟᱹᱧ ᱧᱮᱞ ᱟᱠᱟᱫ ᱠᱚᱣᱟ ᱱᱟᱝ᱾ ᱪᱮᱫᱟᱜ ᱵᱟᱝ, ᱤᱧ ᱫᱚ ᱩᱱᱤ ᱥᱟᱶ ᱫᱚ ᱠᱷᱩᱵᱤ ᱯᱷᱮᱲᱮᱧ ᱛᱟᱦᱮᱸ ᱜᱮᱭᱟ, ᱢᱤᱫ ᱵᱤᱪᱷᱱᱟᱹ ᱢᱤᱫ ᱡᱚᱢ ᱧᱩ ᱢᱤᱫᱴᱮᱱ ᱛᱷᱟᱹᱨᱤ ᱨᱮ ᱱᱚᱝᱠᱟ ᱞᱤᱧ ᱠᱟᱹᱢᱤ ᱠᱟᱫᱟ ᱱᱟ᱾ ᱠᱟᱡᱮ ᱤᱧ ᱫᱚ ᱚᱸᱰᱮ ᱪᱤᱠᱟᱹᱛᱤᱧ ᱞᱟᱹᱭ ᱫᱟᱲᱮᱭᱟᱜᱼᱟ ᱱᱩᱭ ᱱᱚᱝᱠᱟᱱ ᱦᱚᱲ ᱫᱚ ᱵᱟᱠᱚ ᱧᱟᱢᱚᱜᱼᱟ ᱱᱟ ᱡᱟᱦᱟᱸ ᱫᱷᱟᱹᱨᱛᱤ ᱨᱮ᱾ ᱟᱨ ᱱᱩᱠᱩ ᱫᱚ ᱡᱷᱚᱛᱚ ᱜᱮ ᱠᱩᱥᱤᱭᱟᱠᱚᱣᱟᱭ, ᱚᱠᱟᱴᱟᱜ ᱨᱮᱸᱜᱮᱡ ᱚᱨᱮᱡ ᱠᱟᱬᱟ ᱠᱷᱚᱲᱫᱟ ᱡᱷᱚᱛᱚ ᱜᱮ ᱟᱡ ᱨᱮᱱ ᱦᱚᱯᱚᱱ ᱞᱮᱠᱟᱭ ᱢᱚᱱᱮ ᱠᱮᱫ ᱠᱚᱣᱟ᱾ ᱱᱚᱝᱠᱟᱱ ᱫᱚᱨᱚᱫᱤᱭᱟᱹ, ᱥᱟᱶᱛᱟ ᱫᱚᱨᱚᱫᱤᱭᱟᱹ, ᱡᱟᱹᱛ ᱫᱚᱨᱚᱫᱤᱭᱟᱹ ᱚᱱᱠᱟᱱ ᱦᱚᱲ ᱫᱚ ᱵᱟᱠᱚ ᱦᱩᱭᱩᱜ ᱟᱠᱚ ᱥᱮ ᱵᱟᱝᱟ, ᱤᱧᱟᱹᱜ ᱥᱚᱱᱫᱮᱦᱚ ᱦᱩᱭᱩᱜ ᱠᱟᱱ ᱛᱤᱧᱟᱹ᱾ ᱦᱩᱭ ᱫᱟᱲᱮᱭᱟᱜ ᱠᱚ ᱯᱚᱨᱮ ᱨᱮ᱾ ᱤᱧ ᱢᱤᱱᱟᱹᱧᱟ ᱡᱷᱟᱲᱜᱨᱟᱢ ᱡᱮᱞᱟ, ᱡᱷᱟᱲᱜᱨᱟᱢ ᱢᱟᱨᱠᱮᱴ ᱨᱮ᱾ ᱟᱨ ᱛᱮᱦᱮᱧ ᱱᱚᱰᱮ ᱜᱮ ᱟᱵᱚᱭᱤᱡ ᱡᱳᱞᱳᱜ ᱩᱯᱮᱞ ᱵᱟᱨᱟᱵᱟᱨᱤ ᱢᱟᱹᱱ ᱱᱤᱛᱭᱟᱱᱚᱱᱫᱚ ᱦᱮᱢᱵᱨᱚᱢ ᱟᱵᱚ ᱠᱚ ᱵᱟᱹᱜᱤ ᱠᱟᱛᱮ ᱵᱚᱸᱜᱟ ᱫᱤᱥᱚᱢᱮ ᱪᱟᱞᱟᱣ ᱟᱠᱟᱱᱟ᱾ ᱩᱱᱤ ᱵᱟᱠᱷᱨᱟ ᱜᱮ ᱛᱮᱦᱮᱧ ᱦᱚᱢᱚᱨ ᱦᱟᱞᱟᱝ ᱟᱠᱷᱲᱟ ᱠᱚ ᱱᱚᱰᱮ ᱥᱟᱹᱦᱤ ᱡᱩᱲᱤ ᱨᱮ ᱩᱫᱽᱡᱳᱜᱽ ᱨᱮ ᱛᱟᱦᱮᱸ ᱞᱮᱱᱟ ᱠᱚ ᱟᱹᱫᱤᱵᱟᱹᱥᱤ ᱢᱟᱨᱠᱮᱴ ᱵᱮᱵᱽᱥᱟᱭᱤ ᱠᱚᱞᱞᱟᱱ ᱥᱚᱢᱤᱛᱤ, ᱦᱚᱦᱚ ᱞᱮᱫᱟᱭ ᱢᱟᱹᱱ ᱡᱚᱜᱽᱜᱮᱥᱣᱚᱨ ᱢᱩᱨᱢᱩ᱾ ᱟᱨ ᱱᱚᱣᱟ ᱠᱟᱹᱢᱤ ᱦᱚᱨᱟ ᱨᱮ ᱥᱚᱦᱚᱨ ᱥᱮᱴᱮᱨ ᱞᱮᱱᱟ ᱠᱚ ᱥᱟᱱᱟᱢ ᱵᱮᱯᱟᱨᱤ ᱥᱟᱶ ᱥᱟᱶᱛᱮ ᱱᱚᱣᱟ ᱡᱷᱟᱲᱜᱨᱟᱢ ᱥᱩᱨ ᱥᱩᱯᱩᱨ ᱢᱟᱹᱡᱷᱤ ᱢᱟᱯᱟᱡᱤ ᱥᱟᱶᱛᱮ ᱢᱟᱹᱱᱟᱱ ᱜᱩᱱᱟᱱ ᱯᱮᱲᱟ ᱠᱚ᱾ ᱟᱨ ᱱᱚᱣᱟ ᱦᱚᱢᱚᱨ ᱦᱟᱞᱟᱝ ᱟᱠᱷᱲᱟ ᱫᱚ ᱵᱟᱦᱟ ᱢᱟᱞᱟ ᱛᱮ ᱟᱨ ᱫᱷᱩᱯ ᱫᱷᱩᱬᱟᱹ ᱛᱟᱞᱟ ᱛᱮᱜᱮ ᱟᱡᱟᱜ ᱪᱤᱛᱟᱹᱨ ᱨᱮ ᱮᱢ ᱠᱟᱛᱮ ᱜᱮ ᱱᱚᱣᱟ ᱠᱟᱹᱢᱤ ᱦᱚᱨᱟ ᱥᱟᱹᱛ ᱥᱟᱯᱲᱟᱣ ᱠᱮᱫᱟ ᱠᱚ᱾ ᱚᱱᱟ ᱛᱟᱭᱱᱚᱢ ᱥᱟᱱᱟᱢ ᱢᱟᱹᱱᱟᱱ ᱜᱩᱱᱟᱱ ᱠᱚᱲᱟ ᱡᱟᱦᱟᱸᱭ ᱯᱮᱲᱟ ᱠᱚ ᱥᱚᱦᱚᱨ ᱥᱮᱴᱮᱨ ᱞᱮᱱᱟ, ᱩᱱᱠᱩ ᱥᱟᱱᱟᱢ ᱠᱚᱜᱮ ᱢᱟᱹᱱ ᱱᱤᱛᱭᱟᱱᱚᱱᱫᱚ ᱦᱮᱢᱵᱨᱚᱢ ᱵᱟᱨᱮᱛᱮ ᱜᱟᱞᱚᱪ ᱜᱚᱴᱟ ᱠᱮᱫᱟ ᱠᱚ᱾ ᱤᱱᱟᱹ ᱛᱮᱜᱮ ᱛᱮᱦᱮᱧᱟᱜ ᱦᱚᱢᱚᱨ ᱦᱟᱞᱟᱝ ᱟᱠᱷᱲᱟ ᱫᱚ ᱢᱩᱪᱟᱹᱫ ᱠᱮᱫᱟ ᱠᱚ᱾ ᱢᱟ ᱮᱱᱠᱷᱟᱱ ᱡᱷᱟᱲᱜᱨᱟᱢ ᱠᱷᱚᱱ ᱩᱯᱮᱱᱫᱨᱚ ᱦᱮᱢᱵᱨᱚᱢ, ᱴᱨᱟᱭᱤᱵᱽ ᱴᱤᱵᱷᱤ᱾ ᱵᱷᱟᱨᱚᱛ ᱫᱤᱥᱚᱢ ᱯᱷᱩᱨᱜᱟᱹᱞ ᱠᱟᱛᱮ 75 ᱥᱮᱨᱢᱟ ᱯᱟᱨᱚᱢ ᱟᱠᱟᱱᱟ᱾ ᱫᱤᱥᱚᱢ ᱨᱮ ᱟᱭᱢᱟ ᱴᱷᱟᱶ ᱨᱮ ᱟᱡᱟᱫᱤ ᱠᱟ ᱚᱢᱨᱤᱛ ᱢᱚᱦᱳᱛᱥᱚᱵ ᱢᱟᱱᱟᱣ ᱵᱟᱛᱟᱣ ᱦᱩᱭᱩᱜᱚᱜ ᱠᱟᱱᱟ᱾ ᱢᱮᱱᱠᱷᱟᱱ ᱱᱤᱛ ᱨᱮᱦᱚᱸ ᱟᱹᱫᱤᱢ ᱥᱟᱱᱛᱟᱲ ᱠᱚᱫᱚ ᱡᱟᱞᱮ ᱛᱷᱟᱞᱮ ᱨᱮ ᱢᱮᱱᱟᱜ ᱟᱠᱟᱫ ᱠᱚᱣᱟ᱾ ᱠᱟᱹᱣᱰᱤ ᱟᱹᱨᱤ ᱛᱮ ᱡᱟᱞᱮ ᱛᱷᱟᱞᱮ ᱨᱮ ᱢᱮᱱᱟᱜ ᱟᱠᱟᱫ ᱠᱚᱣᱟ᱾ ᱥᱟᱱᱟᱢ ᱥᱮᱫ ᱛᱮᱜᱮ ᱩᱱᱠᱩ ᱛᱟᱭᱚᱢ ᱨᱮ ᱢᱮᱱᱟᱜ ᱟᱠᱟᱫ ᱠᱚᱣᱟ᱾ ᱡᱩᱫᱤᱭᱳ ᱱᱩᱠᱩ ᱠᱚ ᱞᱟᱦᱟ ᱤᱫᱤ ᱞᱟᱹᱜᱤᱫ ᱛᱮ ᱥᱚᱨᱠᱟᱨ ᱯᱟᱦᱴᱟ ᱥᱮᱫ ᱠᱷᱚᱱ ᱟᱭᱢᱟ ᱠᱤᱪᱷᱩ ᱵᱚᱱᱫᱮᱡ ᱟᱠᱟᱱᱟ ᱯᱚᱨᱛᱚᱱ ᱠᱚᱨᱮᱱᱟᱜ, ᱚᱱᱟ ᱯᱚᱨᱛᱚᱱ ᱠᱚᱜᱮ ᱵᱟᱝ ᱥᱮᱴᱮᱨᱚᱜ ᱠᱟᱱᱟ ᱟᱹᱫᱤᱢ ᱠᱚᱴᱷᱮᱱ, ᱥᱟᱱᱛᱟᱲ ᱠᱚᱴᱷᱮᱱ᱾ ᱴᱷᱤᱠ ᱱᱚᱝᱠᱟᱱᱟᱜ ᱜᱮ ᱢᱤᱫᱴᱟᱝ ᱦᱟᱦᱟᱲᱟᱜ ᱜᱷᱚᱴᱚᱱ ᱧᱮᱞ ᱧᱟᱢ ᱟᱠᱟᱱᱟ, ᱡᱟᱦᱟᱸ ᱫᱚ ᱟᱥᱟᱢ ᱯᱚᱱᱚᱛ ᱨᱮᱱᱟᱜ ᱠᱟᱱᱟ᱾ ᱢᱮᱱᱫᱚ ᱟᱭᱢᱟ ᱠᱚᱥᱴᱚ ᱠᱟᱛᱮ ᱫᱤᱱ ᱠᱷᱟᱸᱰᱟᱜᱼᱟ, ᱠᱟᱹᱣᱰᱤ ᱵᱟᱝᱛᱮ ᱨᱟᱹᱯᱩᱫ ᱚᱲᱟᱜ ᱨᱮ ᱡᱤᱭᱚᱱ ᱪᱟᱞᱟᱜ ᱠᱟᱱ ᱛᱟᱠᱚᱣᱟ᱾ ᱩᱢᱮᱨ ᱦᱚᱸ ᱦᱩᱭ ᱟᱠᱟᱱᱟ, ᱢᱮᱱᱠᱷᱟᱱ ᱮᱱ ᱨᱮᱦᱚᱸ ᱥᱚᱨᱠᱟᱨ ᱯᱟᱦᱴᱟ ᱥᱮᱫ ᱠᱷᱚᱱ ᱡᱟᱦᱟᱱᱟᱜ ᱜᱮ ᱜᱚᱲᱚ ᱥᱚᱯᱚᱦᱚᱫ ᱜᱮ ᱵᱟᱝ ᱧᱟᱢ ᱟᱠᱟᱱᱟ᱾ ᱟᱥᱟᱢ ᱯᱚᱱᱚᱛ ᱠᱳᱠᱨᱟᱡᱷᱟᱲ ᱦᱚᱱᱚᱛ ᱨᱮᱭᱟᱜ ᱥᱟᱱᱛᱟᱲ ᱠᱚᱞᱚᱱᱤ ᱨᱮᱱᱟᱜ ᱠᱟᱱᱟ ᱱᱚᱣᱟ ᱜᱷᱚᱴᱚᱱ᱾ ᱟᱹᱰᱤ ᱱᱩᱠᱤᱱ ᱜᱷᱟᱨᱚᱸᱡᱽ ᱨᱮ ᱟᱹᱠᱤᱱ ᱢᱚᱛᱚ ᱜᱮᱭᱟ ᱠᱤᱱ, ᱢᱮᱱᱠᱷᱟᱱ ᱟᱹᱰᱤ ᱦᱟᱨᱚᱱ ᱟᱨ ᱠᱚᱥᱴᱚ ᱛᱮᱠᱤᱱ ᱪᱟᱞᱟᱣ ᱵᱟᱱᱟᱣᱚᱜ ᱠᱟᱱᱟ᱾ ᱢᱮᱱᱠᱷᱟᱱ ᱛᱮᱦᱮᱧ ᱱᱚᱣᱟ ᱜᱷᱟᱨᱚᱸᱡᱽ ᱨᱮᱱ ᱚᱠᱚᱭ ᱫᱚ ᱥᱤᱵᱞᱚᱱ ᱢᱩᱨᱢᱩ ᱠᱟᱱ, ᱛᱮᱦᱮᱧ ᱱᱚᱣᱟ ᱜᱷᱟᱨᱚᱸᱡᱽ ᱨᱮ ᱟᱹᱠᱤᱱ ᱛᱤᱥ ᱠᱷᱚᱱ ᱟᱨ ᱪᱮᱫ ᱞᱮᱠᱟᱛᱮ ᱱᱚᱝᱠᱟᱱᱟᱜ ᱨᱮᱠᱤᱱ ᱯᱟᱲᱟᱣ ᱠᱟᱱᱟ, ᱛᱮᱦᱮᱧ ᱛᱷᱚᱲᱟ ᱜᱟᱱ ᱟᱭᱟᱜ ᱠᱟᱛᱷᱟ ᱠᱷᱚᱱ ᱵᱚᱱ ᱟᱸᱡᱚᱢ ᱞᱮᱜᱮ᱾ ᱟᱨ ᱪᱮᱫᱟᱜ ᱱᱚᱣᱟ ᱡᱟᱭᱜᱟ ᱨᱮ ᱛᱮᱦᱮᱧ ᱱᱩᱠᱩ ᱠᱚ ᱞᱮᱠᱟᱱ ᱨᱮᱸᱜᱮᱡ ᱱᱟᱪᱟᱨ ᱠᱚ ᱞᱟᱹᱜᱤᱫ ᱥᱚᱨᱠᱟᱨᱤ, ᱢᱮᱛᱟᱜ ᱢᱮ, ᱥᱠᱤᱢ ᱠᱚ ᱵᱟᱝ ᱵᱚᱞᱚ ᱛᱤᱭᱟᱹᱜ ᱠᱟᱱᱟ? ᱛᱮᱦᱮᱧ ᱵᱚᱱ ᱧᱮᱞ ᱠᱮᱭᱟ, ᱟᱹᱰᱤ ᱫᱩᱠ ᱟᱨ ᱠᱚᱥᱴᱚ ᱨᱮ ᱱᱩᱠᱤᱱ ᱢᱮᱱᱟᱜ ᱠᱤᱱᱟ᱾ ᱱᱩᱠᱤᱱ ᱨᱮᱱᱟᱜ ᱚᱠᱟ ᱥᱚᱢᱚᱥᱥᱟ ᱠᱟᱱ, ᱟᱹᱠᱤᱱ ᱚᱠᱟ ᱨᱮᱠᱤᱱ ᱞᱟᱹᱭᱟ, ᱚᱱᱟ ᱟᱹᱠᱤᱱ ᱵᱟᱹᱠᱤᱱ ᱵᱟᱰᱟᱭᱟ, ᱥᱮ ᱟᱹᱠᱤᱱᱟᱜ ᱚᱠᱟ ᱥᱩᱵᱤᱫᱷᱟ ᱠᱚ ᱠᱟᱱ ᱥᱚᱨᱠᱟᱨ ᱴᱷᱮᱱ ᱧᱟᱢᱚᱜ ᱠᱟᱱ, ᱚᱱᱟ ᱟᱹᱠᱤᱱ ᱚᱠᱟ ᱨᱮᱠᱤᱱ ᱧᱟᱢᱟ, ᱚᱱᱟ ᱨᱮᱱᱟᱜ ᱱᱩᱠᱤᱱᱟᱜ ᱚᱱᱠᱟᱱᱟᱜ ᱠᱷᱚᱡᱽ ᱛᱚᱞᱟᱥ ᱥᱮ ᱵᱟᱰᱟᱭᱟᱜ ᱵᱟᱹᱱᱩᱜ ᱛᱟᱹᱠᱤᱱᱟ᱾ ᱢᱮᱱᱠᱷᱟᱱ ᱛᱮᱦᱮᱧ ᱴᱨᱟᱭᱤᱵᱽ ᱴᱤᱵᱷᱤ ᱱᱚᱰᱮ ᱥᱮᱴᱮᱨ ᱟᱠᱟᱱᱟ, ᱱᱩᱠᱤᱱᱟᱜ ᱚᱠᱟ ᱫᱚ ᱫᱩᱨᱫᱚᱥᱟ ᱠᱚ ᱛᱮᱦᱮᱧ ᱪᱮᱫ ᱞᱮᱠᱟᱱ ᱥᱚᱢᱚᱥᱥᱟ ᱨᱮ ᱱᱩᱠᱤᱱ ᱢᱮᱱᱟᱜ ᱠᱤᱱᱟ᱾ ᱟᱫᱚ ᱠᱟᱱ ᱛᱟᱞᱮᱭᱟ᱾ ᱞᱟᱦᱟ ᱫᱚ ᱟᱹᱰᱤ ᱢᱚᱡᱽ ᱨᱮᱥᱚᱱ ᱞᱤᱧ ᱧᱟᱢᱮᱫ ᱛᱟᱦᱮᱸ ᱠᱟᱱᱟ᱾ ᱟᱫᱚ ᱚᱱᱟ ᱨᱮᱥᱚᱱ ᱦᱚᱸ ᱱᱚᱜᱼᱚᱭ ᱛᱷᱚᱲᱟ ᱫᱤᱱ ᱠᱷᱚᱡ ᱛᱷᱚᱲᱟ ᱜᱚᱲᱵᱚᱲ ᱧᱚᱜ ᱠᱟᱱᱟ᱾ ᱱᱟᱣᱟ ᱠᱟᱨᱰ ᱞᱮ ᱧᱟᱢ ᱠᱮᱫᱟ ᱛᱚ, ᱚᱱᱮ ᱚᱸᱰᱮ ᱜᱮ ᱧᱩᱛᱩᱢ ᱵᱟᱱᱟ ᱦᱚᱲᱟᱜ ᱢᱟᱱᱮ ᱵᱟᱝ ᱨᱟᱠᱟᱵ ᱮᱱᱟ᱾ ᱚᱱᱮ ᱚᱸᱰᱮ ᱜᱮ ᱜᱚᱲᱵᱚᱲ ᱦᱩᱭᱮᱱᱟ᱾ ᱟᱫᱚ ᱰᱤᱞᱟᱨ ᱫᱚ ᱚᱱᱟᱭ ᱢᱮᱱᱫᱟ᱾ ᱛᱚ ᱱᱚᱣᱟ ᱡᱟᱭᱜᱟ ᱨᱮ ᱛᱤᱱᱟᱹᱜ ᱫᱤᱱ ᱠᱷᱚᱱ ᱟᱵᱮᱱ ᱢᱮᱱᱟᱜ ᱵᱮᱱᱟ? ᱦᱮᱸ, ᱟᱹᱰᱤ ᱫᱤᱱ ᱠᱷᱚᱡ ᱜᱮ᱾ ᱮᱠᱟ ᱫᱟᱫᱟ ᱦᱟᱲᱟᱢ, ᱦᱟᱲᱟᱢ ᱵᱟᱵᱟ ᱚᱠᱛᱮ ᱠᱷᱚᱡ ᱜᱮ᱾ ᱤᱧ ᱦᱟᱲᱟᱢ ᱵᱟ ᱚᱠᱛᱮ ᱠᱷᱚᱡ ᱜᱮ᱾ ᱱᱚᱣᱟ ᱢᱟ ᱟᱹᱰᱤ ᱫᱤᱱ ᱨᱮ ᱠᱷᱚᱡ ᱜᱮ ᱟᱞᱮ ᱫᱚ ᱢᱮᱱᱟᱜ ᱞᱮᱭᱟ ᱮᱱᱛᱮᱫ᱾ ᱢᱟᱨᱮ ᱮᱠᱫᱚᱢ᱾ ᱪᱮᱫ ᱞᱮᱠᱟ ᱛᱮᱵᱮᱱ ᱟᱵᱮᱱ ᱵᱮᱱ ᱪᱟᱞᱟᱣ ᱵᱟᱲᱟᱜ ᱠᱟᱱᱟ ᱥᱮᱵᱮᱱ ᱡᱚᱢ ᱧᱩᱭᱟ? ᱪᱟᱞᱟᱣ ᱵᱟᱲᱟ ᱮᱱᱮ ᱞᱟᱦᱟ ᱫᱚᱞᱮ ᱪᱟᱥᱚᱜ ᱠᱟᱱ ᱛᱟᱦᱮᱸ ᱠᱟᱱᱟ᱾ ᱱᱤᱛᱚᱜ ᱫᱚ ᱪᱟᱥᱚᱜ ᱦᱚᱸ ᱚᱨᱚᱜ ᱠᱚ ᱵᱟᱹᱱᱩᱜ ᱠᱚᱛᱮ ᱛᱷᱚᱲᱟ ᱞᱮ ᱡᱤᱨᱟᱹᱣ ᱠᱟᱱᱟᱞᱮ᱾ ᱡᱤᱨᱟᱹᱣ ᱠᱟᱱᱟ ᱯᱮ᱾ ᱠᱷᱮᱛ ᱠᱚᱢᱟ ᱢᱮᱱᱟᱜ ᱜᱮᱭᱟ, ᱦᱟᱥᱟ ᱡᱟᱭᱜᱟ ᱢᱟ᱾ ᱟᱫᱚ ᱚᱱᱟ ᱠᱟᱨᱚᱱ ᱛᱮ ᱡᱤᱨᱟᱹᱣ ᱠᱟᱱᱟᱞᱤᱧ ᱪᱟᱥᱚᱜ ᱫᱚ᱾ ᱚᱱᱮ ᱦᱟᱹᱡᱨᱤ ᱢᱟᱹᱡᱨᱤ ᱠᱟᱹᱢᱤ ᱠᱟᱛᱮᱫ ᱞᱤᱧ ᱡᱚᱢ ᱮᱫᱟ ᱱᱤᱛᱚᱜ ᱫᱚ, ᱦᱟᱹᱡᱨᱤ ᱠᱟᱹᱢᱤ ᱠᱟᱛᱮᱫ᱾ ᱥᱚᱨᱠᱟᱨᱤ ᱥᱩᱵᱤᱫᱷᱟ ᱠᱚ ᱪᱮᱫ ᱡᱟᱦᱟᱱᱟᱜ ᱵᱤᱱ ᱧᱟᱢ ᱠᱟᱜᱼᱟ? ᱡᱟᱦᱟᱱᱟᱜ ᱫᱚ ᱵᱟᱹᱞᱤᱧ ᱧᱟᱢ ᱠᱟᱜᱼᱟ, ᱱᱚᱣᱟ ᱚᱲᱟᱜ ᱠᱚᱫᱚ ᱵᱟᱹᱞᱤᱧ ᱧᱟᱢ ᱠᱟᱜᱼᱟ᱾ ᱯᱮᱱᱥᱚᱱ ᱠᱚ? ᱱᱤᱭᱟᱹ ᱯᱮᱱᱥᱚᱱ ᱦᱚᱸ ᱵᱟᱹᱞᱤᱧ ᱧᱟᱢ ᱮᱫᱟ᱾ ᱵᱟᱹᱵᱤᱱ ᱧᱟᱢ ᱮᱫᱟ? ᱵᱟᱝ᱾ ᱛᱚ ᱠᱷᱟᱹᱞᱤ ᱞᱮᱴᱨᱤᱱ ᱠᱚ ᱮᱢ ᱠᱟᱜ ᱵᱤᱱᱟ ᱥᱚᱨᱠᱟᱨ? ᱠᱷᱟᱹᱞᱤ ᱞᱮᱴᱨᱤᱱ ᱢᱚᱛᱚ, ᱤᱱᱟᱹᱜᱮ ᱥᱚᱨᱠᱟᱨ ᱠᱷᱚᱡ ᱫᱚᱞᱤᱧ ᱧᱟᱢ ᱤᱱᱟᱹ ᱜᱮᱵᱮᱱ ᱧᱟᱢ ᱠᱟᱜᱼᱟ? ᱤᱱᱟᱹ ᱢᱚᱛᱚ ᱥᱚᱨᱠᱟᱨ ᱠᱷᱚᱡ ᱫᱚ, ᱟᱨ ᱮᱴᱟᱜ ᱡᱤᱱᱤᱥ ᱠᱚᱫᱚ ᱵᱟᱹᱞᱤᱧ ᱧᱟᱢ ᱠᱟᱜᱼᱟ, ᱮᱴᱟᱜ ᱠᱚᱫᱚ ᱵᱟᱝ᱾ ᱠᱷᱟᱹᱞᱤ ᱤᱱᱟᱹ ᱢᱚᱛᱚ, ᱞᱮᱴᱨᱤᱱ ᱢᱚᱛᱚ᱾ ᱥᱚᱨᱠᱟᱨ ᱨᱮᱸᱜᱮᱡ ᱱᱟᱪᱟᱨ ᱦᱚᱲ ᱠᱚ ᱞᱟᱹᱜᱤᱫ ᱟᱭᱢᱟ ᱞᱮᱠᱟᱱ ᱚᱱᱠᱟᱱᱟᱜ ᱚᱲᱟᱜ ᱫᱩᱣᱟᱹᱨ, ᱚᱨᱩᱱᱳᱫᱚᱭ ᱮᱢᱚᱜ ᱠᱟᱱᱟ, ᱢᱮᱱᱠᱷᱟᱱ ᱟᱵᱮᱱ ᱵᱟᱵᱮᱱ ᱧᱟᱢ ᱠᱟᱜᱼᱟ? ᱵᱟᱝ, ᱮᱠᱟᱞ ᱵᱟᱹᱞᱤᱧ ᱧᱟᱢ ᱠᱟᱜᱼᱟ᱾ ᱛᱚ ᱥᱚᱨᱠᱟᱨ ᱴᱷᱮᱱ ᱟᱵᱮᱱ ᱪᱮᱫ ᱵᱮᱱ ᱫᱟᱹᱵᱤᱭᱮᱫᱟ? ᱯᱮᱱᱥᱚᱱ, ᱯᱮᱱᱥᱚᱱ ᱦᱚᱸ ᱵᱟᱹᱞᱤᱧ ᱧᱟᱢ ᱠᱟᱜᱼᱟ᱾ ᱫᱟᱹᱵᱤ ᱫᱚ ᱮᱱᱛᱮᱫ ᱱᱚᱣᱟ ᱯᱮᱱᱥᱚᱱ ᱦᱚᱸ ᱵᱟᱹᱞᱤᱧ ᱧᱟᱢ ᱮᱫᱟ, ᱟᱨ ᱱᱚᱜᱼᱚ ᱱᱚᱣᱟ ᱚᱲᱟᱜ ᱠᱚᱦᱚᱸ ᱵᱟᱹᱞᱤᱧ ᱧᱟᱢ ᱠᱟᱜᱼᱟ᱾ ᱚᱲᱟᱜ ᱠᱚᱦᱚᱸ ᱵᱟᱹᱞᱤᱧ ᱧᱟᱢ ᱠᱟᱜᱼᱟ, ᱚᱱᱮ ᱚᱱᱟ ᱠᱚᱜᱮ ᱢᱤᱫᱴᱮᱡ ᱫᱚ᱾ ᱫᱟᱜ ᱫᱤᱱ ᱪᱮᱫ ᱞᱮᱠᱟ ᱨᱮᱵᱮᱱ ᱛᱟᱦᱮᱱ ᱠᱟᱱᱟ ᱟᱵᱮᱱ? ᱱᱚᱜᱼᱚᱭ ᱫᱟᱜ ᱫᱤᱱ ᱱᱚᱜᱼᱚ ᱱᱚᱝᱠᱟ ᱯᱞᱟᱥᱴᱤᱠ ᱚᱲᱟᱜ ᱠᱚᱨᱮ ᱞᱤᱧ ᱛᱟᱦᱮᱱᱟ, ᱱᱮᱜᱼᱮ ᱱᱤᱝᱠᱟ᱾ ᱟᱹᱰᱤ ᱠᱚᱥᱴᱚ᱾ ᱯᱞᱟᱥᱴᱤᱠ ᱛᱤᱨᱯᱳᱞ ᱚᱲᱟᱜ ᱠᱚᱨᱮ ᱞᱤᱧ ᱛᱟᱦᱮᱸ ᱵᱟᱲᱟᱭᱟ᱾ ᱚᱱᱮ ᱦᱟᱹᱡᱨᱤ ᱠᱟᱹᱢᱤ ᱠᱟᱛᱮᱫ ᱞᱤᱧ ᱡᱚᱢ ᱵᱟᱲᱟᱭᱮᱫᱟ᱾ ᱤᱱᱠᱟ ᱜᱮᱞᱤᱧ ᱟᱹᱥᱩᱞᱚᱜ ᱠᱟᱱᱟ, ᱟᱹᱥᱩᱞ ᱫᱚ᱾ ᱪᱟᱥᱟᱵᱟᱥᱟ ᱢᱟ ᱵᱟᱹᱱᱩᱜ ᱦᱟᱛᱟᱲᱟ ᱱᱤᱛᱚᱜ ᱢᱟ᱾ ᱧᱮᱧᱮᱞ ᱠᱚᱧ ᱵᱟᱲᱟᱭ ᱦᱚᱪᱚᱭᱮᱫ ᱵᱚᱱ ᱠᱟᱱᱟ, ᱛᱮᱦᱮᱧ ᱵᱷᱟᱨᱚᱛ ᱫᱤᱥᱚᱢ ᱯᱷᱩᱨᱜᱟᱹᱞ ᱠᱟᱛᱮ 75 ᱵᱚᱪᱷᱚᱨ ᱦᱩᱭᱱᱟ, ᱢᱮᱱᱠᱷᱟᱱ ᱵᱷᱟᱨᱚᱛ ᱨᱮ ᱟᱭᱢᱟ ᱴᱚᱴᱷᱟ ᱨᱮᱜᱮ ᱯᱷᱩᱨᱜᱟᱹᱞ ᱮᱱᱛᱮ ᱚᱞᱚᱜ ᱟᱹᱠᱤᱞ ᱛᱮ ᱦᱚᱲ ᱠᱚ ᱞᱟᱦᱟᱣ ᱠᱟᱱᱟ᱾ ᱢᱮᱱᱠᱷᱟᱱ ᱛᱮᱦᱮᱧ ᱵᱚᱱ ᱧᱮᱞ ᱠᱮᱭᱟ, ᱚᱠᱟ ᱫᱚ ᱟᱥᱟᱢ ᱯᱚᱱᱚᱛ ᱠᱚᱠᱲᱟᱡᱷᱟᱲ ᱡᱮᱞᱟ ᱨᱮ ᱢᱮᱱᱟᱜ, ᱚᱠᱟ ᱫᱚ ᱥᱟᱱᱛᱟᱞ ᱠᱚᱞᱚᱱᱤ ᱠᱟᱱ, ᱥᱟᱱᱛᱟᱞ ᱠᱚᱞᱚᱱᱤ ᱨᱮᱭᱟᱜ ᱚᱠᱟ ᱫᱚ ᱥᱟᱢᱟᱜᱩᱲᱤ ᱟᱛᱳ ᱠᱟᱱ, ᱛᱮᱦᱮᱧ ᱱᱚᱣᱟᱧ ᱥᱮᱴᱮᱨ ᱟᱠᱟᱱᱟ ᱱᱚᱣᱟ ᱟᱛᱳ ᱨᱮ᱾ ᱱᱚᱰᱮᱱᱟᱜ ᱚᱠᱟ ᱫᱩᱨᱫᱚᱥᱟ ᱠᱟᱱ, ᱱᱚᱣᱟ ᱢᱟ ᱢᱤᱫ ᱜᱷᱟᱨᱚᱸᱡᱽ ᱨᱮᱭᱟᱜ ᱛᱮᱦᱮᱧ ᱠᱮᱢᱮᱨᱟ ᱯᱟᱨᱥᱚᱱᱤᱧ ᱱᱮᱦᱚᱨᱟᱭ ᱠᱟᱱᱟ, ᱢᱮᱛᱟᱜ ᱢᱮ ᱛᱮᱦᱮᱧ ᱱᱚᱣᱟ ᱜᱷᱟᱨᱚᱸᱡᱽ ᱨᱮᱱ ᱥᱤᱵᱞᱚᱱ ᱥᱚᱨᱮᱱ, ᱟᱡᱨᱮᱱ ᱚᱲᱟᱜ ᱦᱚᱲ ᱥᱩᱠᱩᱨᱢᱩᱱᱤ ᱦᱟᱸᱥᱫᱟ, ᱛᱮᱦᱮᱧ ᱠᱮᱢᱮᱨᱟ ᱯᱟᱨᱥᱚᱱᱤᱧ ᱱᱮᱦᱚᱨᱟᱭ ᱠᱟᱱᱟ, ᱛᱮᱦᱮᱧ ᱵᱷᱟᱨᱚᱛ ᱫᱤᱥᱚᱢ ᱯᱷᱩᱨᱜᱟᱹᱞ ᱠᱟᱛᱮ ᱥᱚᱨᱠᱟᱨ ᱦᱤᱡᱩᱜ ᱠᱟᱱᱟ ᱟᱨ ᱮᱴᱟᱜ ᱮᱴᱟᱜ ᱥᱚᱨᱠᱟᱨ ᱠᱚ ᱵᱟᱸᱫᱷᱟᱣᱮᱫ ᱠᱟᱱᱟ, ᱢᱮᱱᱠᱷᱟᱱ ᱛᱮᱦᱮᱧᱟᱜ ᱫᱤᱱ ᱨᱮ ᱥᱚᱨᱠᱟᱨ ᱟᱭᱢᱟ ᱞᱮᱠᱟᱱᱟᱜ ᱥᱠᱤᱢ ᱠᱚᱭ ᱵᱮᱱᱟᱣᱮᱫ ᱠᱟᱱᱟ ᱨᱮᱸᱜᱮᱡ ᱱᱟᱪᱟᱨ ᱦᱚᱲ ᱠᱚ ᱞᱟᱹᱜᱤᱫ᱾ ᱢᱮᱱᱠᱷᱟᱱ ᱛᱮᱦᱮᱧ ᱵᱚᱱ ᱧᱮᱞ ᱫᱟᱲᱮᱭᱟᱜ ᱠᱟᱱᱟ, ᱛᱮᱦᱮᱧ ᱥᱤᱵᱞᱚᱱ ᱛᱟᱹᱠᱤᱱ ᱱᱩᱠᱤᱱ ᱮᱠᱟᱞ ᱛᱮᱜᱮ ᱱᱚᱣᱟ ᱠᱟᱹᱴᱤᱡ ᱡᱟᱹᱲᱤ ᱟᱨ ᱛᱤᱨᱯᱚᱞ ᱨᱮᱭᱟᱜ ᱢᱤᱫ ᱚᱲᱟᱜ ᱨᱮᱠᱤᱱ ᱛᱟᱦᱮᱱ ᱠᱟᱱᱟ᱾ ᱢᱮᱱᱠᱷᱟᱱ ᱟᱹᱰᱤ ᱟᱸᱴ ᱫᱩᱠ ᱠᱚᱥᱴᱚ ᱛᱮᱠᱤᱱ ᱛᱟᱦᱮᱱ ᱠᱟᱱᱟ᱾ ᱢᱮᱱᱠᱷᱟᱱ ᱫᱟᱜ ᱚᱠᱛᱮ ᱨᱮ ᱱᱚᱣᱟ ᱛᱤᱨᱯᱚᱞ ᱠᱷᱚᱱ ᱫᱟᱜ ᱡᱚᱨᱚᱜ ᱠᱟᱱᱟ, ᱢᱮᱱᱠᱷᱟᱱ ᱛᱮᱦᱮᱧ ᱵᱚᱱ ᱧᱮᱞ ᱫᱟᱲᱮ ᱠᱮᱭᱟ, ᱥᱚᱨᱠᱟᱨ ᱟᱭᱢᱟ ᱞᱮᱠᱟᱱᱟᱜ ᱥᱠᱤᱢ ᱨᱮᱸᱜᱮᱡ ᱱᱟᱪᱟᱨ ᱦᱚᱲ ᱠᱚ ᱞᱟᱹᱜᱤᱫ ᱮ ᱵᱮᱱᱟᱣᱮᱫ ᱠᱟᱱᱟ᱾ ᱥᱟᱹᱨᱤᱭᱟᱜ ᱜᱮ, ᱚᱠᱟ ᱫᱚᱵᱚᱱ ᱢᱮᱛᱟᱜ ᱠᱟᱱᱟ ᱯᱨᱚᱫᱷᱟᱱ ᱢᱚᱱᱛᱨᱤ ᱟᱵᱟᱥ ᱡᱳᱡᱚᱱᱟ, ᱢᱮᱛᱟᱜ ᱢᱮ PMGAY᱾ ᱛᱮᱦᱮᱧ ᱵᱚᱱ ᱧᱮᱞ ᱠᱮᱭᱟ, ᱱᱩᱠᱤᱱᱟᱜ ᱜᱷᱟᱨᱚᱸᱡᱽ ᱨᱮ ᱢᱤᱫ ᱦᱟᱦᱟᱲᱟ ᱪᱤᱱᱦᱟᱹ, ᱢᱮᱛᱟᱜ ᱢᱮ ᱱᱩᱠᱤᱱᱟᱜ ᱜᱷᱟᱨᱚᱸᱡᱽ ᱨᱮ ᱢᱚᱡᱽ ᱛᱟᱦᱮᱱ ᱞᱟᱹᱜᱤᱫ ᱚᱲᱟᱜ ᱵᱟᱹᱱᱩᱜᱼᱟ, ᱢᱮᱱᱠᱷᱟᱱ ᱱᱩᱠᱤᱱ ᱞᱟᱹᱜᱤᱫ ᱥᱚᱨᱠᱟᱨ ᱞᱮᱴᱨᱤᱝ ᱮ ᱵᱮᱱᱟᱣ ᱦᱚᱴᱚ ᱠᱟᱜᱼᱟ᱾ ᱱᱚᱣᱟ ᱫᱚ ᱟᱹᱰᱤ ᱪᱤᱱᱛᱟᱹ ᱨᱮᱭᱟᱜ ᱵᱤᱥᱚᱭ ᱠᱟᱱ ᱜᱮᱭᱟ᱾ ᱛᱮᱦᱮᱧ ᱠᱮᱢᱮᱨᱟ ᱯᱟᱨᱥᱚᱱ ᱱᱮᱦᱚᱨᱟᱭ ᱠᱟᱱᱟ, ᱛᱮᱦᱮᱧᱟᱜ ᱱᱩᱠᱤᱱᱟᱜ ᱜᱷᱟᱨᱚᱸᱡᱽ ᱨᱮ ᱚᱠᱟ ᱫᱩᱨᱫᱚᱥᱟ ᱠᱚ ᱧᱮᱞ ᱮᱱ, ᱥᱟᱹᱨᱤᱭᱟᱜ ᱜᱮ ᱟᱹᱰᱤ ᱵᱷᱟᱵᱽᱱᱟ ᱨᱮᱭᱟᱜ ᱠᱟᱛᱷᱟ ᱠᱟᱱ ᱜᱮᱭᱟ᱾ ᱢᱮᱛᱟᱜ ᱢᱮ ᱢᱤᱫᱴᱮᱡ ᱱᱚᱣᱟ ᱟᱥᱟᱢ ᱨᱮᱭᱟᱜ ᱚᱠᱟ ᱫᱚ ᱛᱷᱟᱢᱜᱟᱹᱰᱤ ᱞᱮᱠᱟᱱ ᱡᱟᱭᱜᱟ ᱠᱟᱱ, ᱥᱟᱱᱛᱟᱞ ᱠᱚᱣᱟᱜ, ᱢᱮᱛᱟᱜ ᱢᱮ ᱥᱟᱱᱛᱟᱞ ᱠᱚᱞᱚᱱᱤ᱾ ᱛᱚ ᱥᱟᱱᱛᱟᱞ ᱠᱚᱞᱚᱱᱤ ᱞᱮᱠᱟᱱ ᱡᱟᱭᱜᱟ ᱨᱮ, ᱢᱮᱛᱟᱜ ᱢᱮ ᱱᱚᱰᱮ BTR ᱥᱚᱨᱠᱟᱨ ᱢᱮᱱᱟᱭᱟ᱾ BTR ᱥᱚᱨᱠᱟᱨ ᱛᱟᱦᱮᱱ ᱛᱩᱞᱩᱡ ᱛᱮᱦᱮᱧ ᱦᱚᱸ ᱚᱱᱠᱟᱱᱟᱜ ᱪᱤᱱᱦᱟᱹ ᱧᱮᱞ ᱧᱟᱢᱚᱜ ᱠᱟᱱᱟ᱾ ᱛᱮᱦᱮᱧ ᱵᱚᱱ ᱧᱮᱞ ᱠᱮᱭᱟ, ᱟᱨ ᱱᱚᱰᱮᱱᱤᱡ ᱚᱠᱚᱭ ᱫᱚ ᱥᱩᱠᱩᱨᱢᱩᱱᱤ ᱦᱟᱸᱥᱫᱟᱜ ᱠᱟᱱᱟᱭ, ᱱᱚᱣᱟ ᱜᱷᱟᱨᱚᱸᱡᱽ ᱨᱮᱱ ᱚᱲᱟᱜ ᱦᱚᱲ᱾ ᱛᱮᱦᱮᱧ ᱦᱚᱲᱢᱚ ᱥᱩᱠᱩᱨᱢᱩᱱᱤ ᱦᱟᱸᱥᱫᱟᱜ᱾ ᱟᱯᱮ ᱟᱹᱛᱩ ᱧᱩᱛᱩᱢ? 1 ᱱᱚᱢᱵᱚᱨ ᱥᱤᱨᱟᱢᱯᱩᱨ᱾ ᱛᱚ ᱱᱚᱣᱟ ᱜᱷᱟᱨᱚᱸᱡᱽ ᱨᱮ ᱛᱤᱱᱟᱹᱜ ᱦᱚᱲ ᱵᱮᱱ ᱛᱟᱦᱮᱱ ᱠᱟᱱᱟ ᱟᱵᱮᱱ? ᱵᱟᱨ ᱦᱚᱲ᱾ ᱪᱮᱫ ᱞᱮᱠᱟ ᱵᱮᱱ ᱛᱟᱦᱮᱱ ᱠᱟᱱᱟ ᱟᱵᱮᱱ ᱜᱷᱟᱨᱚᱸᱡᱽ ᱨᱮ? ᱪᱮᱫ ᱞᱮᱠᱟ ᱞᱤᱧ ᱛᱟᱦᱮᱱ ᱠᱟᱱᱟ? ᱢᱤᱫ ᱥᱟᱭ ᱞᱤᱧ ᱡᱚᱢᱟ, ᱢᱤᱫ ᱥᱟᱭ ᱵᱟᱝ᱾ ᱫᱟᱜ ᱥᱚᱢᱚᱭ ᱫᱚ ᱠᱚᱥᱴᱚ, ᱫᱟᱜ ᱦᱚᱸ ᱡᱚᱨᱚᱜᱼᱟ, ᱥᱟᱦᱟᱱ ᱠᱚ ᱞᱚᱦᱚᱫᱚᱜᱼᱟ ᱛᱟᱹᱞᱤᱧᱟ᱾ ᱚᱠᱟᱨᱮ ᱩᱢᱩᱞᱟ? ᱪᱮᱫ ᱦᱚᱸ ᱵᱟᱹᱞᱤᱧ ᱧᱟᱢ ᱮᱫᱟ᱾ ᱠᱟᱹᱢᱤ ᱠᱷᱟᱡ ᱮ ᱡᱚᱢ ᱞᱤᱧ, ᱵᱟᱭ ᱠᱟᱹᱢᱤ ᱠᱷᱟᱡ ᱫᱚ ᱪᱮᱫ ᱮᱢ ᱪᱤᱠᱟᱹᱭᱟ? ᱛᱚ ᱥᱚᱨᱠᱟᱨ ᱠᱷᱚᱱ ᱡᱟᱦᱟᱱᱟᱜ ᱥᱩᱵᱤᱫᱷᱟ ᱵᱮᱱ ᱧᱟᱢ ᱠᱟᱜ, ᱚᱲᱟᱜ, ᱨᱮᱥᱚᱱ ᱵᱟᱝ, ᱵᱟᱝ, ᱪᱮᱫ ᱜᱮ ᱵᱟᱹᱞᱤᱧ ᱧᱟᱢ ᱠᱟᱜᱼᱟ᱾ ᱡᱚᱢ ᱞᱟᱹᱜᱤᱫ ᱨᱮᱥᱚᱱ ᱪᱟᱣᱞᱮ? ᱡᱚᱢ ᱞᱟᱹᱜᱤᱫ ᱨᱮᱥᱚᱱ ᱪᱟᱣᱞᱮ ᱦᱚᱸ ᱛᱚ ᱵᱚᱱᱫᱚᱭᱮᱱᱟ᱾ ᱵᱚᱱᱫᱚ ᱟᱠᱟᱱ ᱛᱟᱵᱚᱱᱟ᱾ ᱦᱮᱸ᱾ ᱛᱚᱵᱮ ᱚᱲᱟᱜ ᱨᱮᱫᱚ ᱵᱟᱝ᱾ ᱦᱮᱸ᱾ ᱦᱚᱭ ᱫᱟᱜ ᱦᱮᱡ ᱞᱮᱱᱠᱷᱟᱱ᱾ ᱦᱚᱭ ᱫᱟᱜ ᱦᱮᱡ ᱞᱮᱱᱠᱷᱟᱱ ᱟᱹᱰᱤ ᱞᱤᱧ ᱵᱚᱞᱚᱜᱼᱟ᱾ ᱥᱤᱞᱯᱤᱧ ᱚᱱᱮ ᱵᱟᱹᱲᱤᱡ ᱪᱟᱵᱟᱣ ᱠᱟᱱᱟ᱾ ᱦᱮᱸ᱾ ᱪᱮᱫ ᱜᱮ ᱵᱟᱭ ᱮᱢᱚᱜ ᱠᱟᱱᱟ ᱥᱚᱨᱠᱟᱨ ᱦᱚᱸ᱾ ᱟᱨ ᱵᱷᱳᱴ ᱥᱚᱢᱚᱭ? ᱵᱷᱳᱴ ᱥᱚᱢᱚᱭ ᱢᱟ ᱤᱫᱤ ᱞᱤᱧ ᱠᱚ, ᱜᱟᱹᱰᱤ ᱠᱚ ᱟᱹᱜᱩᱭ᱾ ᱵᱷᱳᱴ ᱮᱢᱚᱜ᱾ ᱦᱮᱸ, ᱵᱷᱳᱴ ᱥᱚᱢᱚᱭ ᱢᱟ ᱜᱟᱹᱰᱤ ᱠᱚ ᱟᱹᱜᱩᱭ᱾ ᱟᱨ ᱪᱮᱫ ᱠᱚ ᱢᱮᱛᱟ ᱵᱮᱱᱟ ᱩᱱᱠᱩ ᱵᱷᱳᱴ ᱤᱫᱤ? ᱛᱮᱦᱮᱧ ᱥᱟᱹᱨᱤᱭᱟᱜ ᱜᱮ ᱚᱠᱟᱭ ᱞᱟᱹᱭ ᱠᱮᱫ, ᱱᱚᱣᱟ ᱜᱷᱟᱨᱚᱸᱡᱽ ᱨᱮᱱ ᱥᱤᱵᱞᱚᱱ ᱥᱚᱨᱮᱱ, ᱢᱮᱛᱟᱜ ᱢᱮ ᱩᱱᱤᱭᱟᱜ ᱩᱢᱮᱨ ᱦᱩᱭᱩᱜ ᱠᱟᱱ ᱛᱟᱭᱟ ᱱᱤᱛᱚᱜ 65 ᱵᱚᱪᱷᱚᱨ, ᱢᱮᱱᱠᱷᱟᱱ ᱚᱠᱟ ᱫᱚ ᱥᱚᱨᱠᱟᱨᱟᱜ, ᱚᱠᱟ ᱫᱚ ᱦᱟᱲᱟᱢ ᱵᱩᱰᱷᱤ ᱠᱚ ᱞᱟᱹᱜᱤᱫ ᱢᱮᱛᱟᱜ ᱢᱮ 60 ᱵᱚᱪᱷᱚᱨ ᱩᱢᱮᱨ ᱠᱚ ᱯᱟᱨᱚᱢ ᱞᱮᱱᱠᱷᱟᱡ ᱢᱮᱛᱟᱜ ᱢᱮ ᱳᱞᱰ ᱮᱡᱽ ᱯᱮᱱᱥᱚᱱ ᱠᱚ ᱧᱟᱢᱮᱫ ᱠᱟᱱᱟ᱾ ᱛᱮᱦᱮᱧ ᱚᱱᱟ ᱯᱮᱱᱥᱚᱱ ᱚᱠᱟ ᱨᱮᱠᱤᱱ ᱧᱟᱢᱟ, ᱚᱱᱟ ᱨᱮᱭᱟᱜ ᱟᱹᱠᱤᱱ ᱵᱟᱹᱠᱤᱱ ᱵᱟᱲᱟᱭᱟ᱾ ᱮᱱᱠᱷᱟᱱ ᱫᱚ ᱡᱮ ᱥᱚᱨᱠᱟᱨ ᱚᱠᱟ ᱫᱚ ᱤᱞᱮᱠᱥᱚᱱ ᱦᱤᱡᱩᱜᱼᱟ, ᱢᱮᱱᱠᱷᱟᱱ ᱱᱩᱠᱩ ᱠᱚ ᱜᱷᱟᱨᱚᱸᱡᱽ ᱨᱮ ᱢᱤᱢᱤᱫ ᱯᱟᱨᱴᱤ ᱥᱮ ᱫᱚᱞ ᱠᱚᱨᱮᱱ ᱠᱚ ᱦᱤᱡᱩᱜᱼᱟ, ᱱᱩᱠᱩᱣᱟᱜ ᱥᱚᱢᱚᱥᱥᱟ ᱱᱤᱭᱮᱛᱮ ᱟᱭᱢᱟ ᱞᱮᱠᱟᱱ ᱠᱟᱛᱷᱟ ᱱᱩᱠᱩ ᱟᱸᱥ ᱠᱚ ᱫᱚᱦᱚ ᱦᱚᱴᱚ ᱠᱟᱜᱼᱟ᱾ ᱢᱮᱱᱠᱷᱟᱱ ᱱᱩᱠᱤᱱᱟᱜ ᱥᱚᱢᱚᱥᱥᱟ ᱵᱚᱱ ᱧᱮᱞ ᱠᱮᱭᱟ ᱛᱮᱦᱮᱧ, ᱚᱠᱟ ᱫᱚ ᱳᱞᱰ ᱮᱡᱽ ᱯᱮᱱᱥᱚᱱ ᱵᱟᱹᱠᱤᱱ ᱧᱟᱢᱮᱫ ᱠᱟᱱᱟ, ᱢᱮᱱᱠᱷᱟᱱ ᱚᱠᱟ ᱨᱮᱥᱚᱱ ᱠᱤᱱ ᱧᱟᱢᱮᱫ ᱠᱟᱱ ᱛᱟᱦᱮᱱᱟ, ᱚᱱᱟ ᱦᱚᱸ ᱱᱤᱛᱚᱜ ᱵᱚᱱᱫᱚ ᱟᱠᱟᱱ ᱛᱟᱹᱠᱤᱱᱟ᱾ ᱢᱮᱱᱠᱷᱟᱱ ᱛᱮᱦᱮᱧ ᱚᱠᱟ ᱫᱚ ᱚᱲᱟᱜ ᱧᱟᱢ ᱡᱟᱹᱨᱩᱲ ᱛᱟᱦᱮᱸ ᱠᱟᱱ, ᱚᱠᱟ ᱫᱚ ᱛᱟᱦᱮᱱ ᱞᱟᱹᱜᱤᱫ, ᱚᱱᱟ ᱚᱲᱟᱜ ᱦᱚᱸ ᱵᱟᱹᱠᱤᱱ ᱧᱟᱢᱮᱫ ᱠᱟᱱᱟ᱾ ᱛᱮᱦᱮᱧ ᱥᱟᱹᱨᱤᱭᱟᱜ ᱜᱮ ᱟᱹᱰᱤ ᱫᱩᱠ ᱟᱨ ᱠᱚᱥᱴᱚ ᱨᱮ ᱢᱮᱱᱟᱜ ᱠᱤᱱᱟ᱾ ᱢᱮᱱᱠᱷᱟᱱ ᱫᱚ ᱥᱟᱹᱨᱤᱭᱟᱜ ᱜᱮ ᱛᱮᱦᱮᱧ ᱱᱚᱣᱟ ᱟᱥᱟᱢ ᱠᱚᱠᱲᱟᱡᱷᱟᱨ ᱞᱮᱠᱟᱱ ᱡᱟᱭᱜᱟ ᱨᱮ ᱛᱮᱦᱮᱧ ᱥᱮ ᱥᱟᱱᱛᱟᱞ ᱠᱚᱞᱚᱱᱤ ᱞᱮᱠᱟᱱ ᱡᱟᱭᱜᱟ ᱨᱮ ᱛᱮᱦᱮᱧ ᱱᱩᱠᱤᱱᱟᱜ ᱠᱷᱚᱡᱽ ᱛᱚᱞᱟᱥ ᱞᱟᱹᱜᱤᱫ ᱛᱮ ᱚᱱᱠᱟᱱ ᱨᱟᱡᱽᱱᱤᱛᱤᱠ ᱫᱚᱞ ᱨᱮᱱ, ᱢᱮᱛᱟᱜ ᱢᱮ, ᱥᱮ ᱥᱚᱨᱠᱟᱨ ᱨᱮᱱ ᱦᱚᱲ ᱛᱮᱦᱮᱧ ᱱᱚᱣᱟ ᱡᱟᱭᱜᱟ ᱨᱮ ᱵᱟᱠᱚ ᱥᱮᱴᱮᱨ ᱟᱠᱟᱱᱟ᱾ ᱛᱮᱦᱮᱧ ᱥᱟᱹᱨᱤᱭᱟᱜ ᱜᱮ ᱱᱩᱠᱤᱱᱟᱜ ᱫᱩᱠ ᱟᱨ ᱠᱚᱥᱴᱚ ᱟᱹᱠᱤᱱ ᱠᱤᱱ ᱞᱟᱹᱭ ᱥᱚᱫᱚᱨ ᱠᱮᱫᱟ᱾ ᱦᱤᱡᱩᱜ ᱠᱟᱱ ᱫᱤᱱ ᱨᱮ ᱡᱟᱛᱮ ᱱᱩᱠᱤᱱ ᱚᱠᱟ ᱠᱤᱱ ᱛᱟᱦᱮᱱ ᱠᱟᱱ ᱢᱤᱫ ᱛᱤᱨᱯᱟᱹᱞ ᱚᱲᱟᱜ ᱨᱮ ᱥᱮ ᱱᱚᱝᱠᱟᱱ ᱚᱲᱟᱜ ᱨᱮ ᱱᱩᱠᱤᱱ ᱠᱤᱱ ᱱᱮᱦᱚᱨᱚᱜ ᱠᱟᱱᱟ, ᱡᱟᱛᱮ ᱱᱩᱠᱤᱱ ᱞᱟᱹᱜᱤᱫ ᱚᱠᱟ ᱥᱮ ᱱᱚᱝᱠᱟᱱ ᱨᱮᱸᱜᱮᱡ ᱱᱟᱪᱟᱨ ᱦᱚᱲ ᱠᱚ ᱞᱟᱹᱜᱤᱫ ᱚᱠᱟ ᱫᱚ ᱥᱠᱤᱢ ᱠᱚ ᱢᱮᱱᱟᱜ, ᱡᱟᱛᱮ ᱚᱱᱟ ᱟᱹᱠᱤᱱ ᱠᱤᱱ ᱧᱟᱢ, ᱚᱱᱟ ᱠᱤᱱ ᱱᱮᱦᱚᱨᱚᱜ ᱠᱟᱱᱟ᱾ ᱛᱮᱦᱮᱧ ᱠᱚᱠᱲᱟᱡᱷᱟᱲ ᱠᱷᱚᱱ ᱠᱮᱢᱮᱨᱟ ᱯᱟᱨᱥᱚᱱ ᱚᱱᱤᱞ ᱦᱮᱢᱵᱨᱚᱢ ᱥᱟᱶᱛᱮ ᱤᱧ ᱜᱮ ᱥᱤᱵᱞᱟᱞ ᱴᱩᱰᱩ, ᱴᱨᱟᱭᱤᱵᱽ ᱴᱤᱵᱷᱤ᱾ ᱟᱛᱳ ᱨᱮ ᱵᱤᱡᱽᱞᱤ ᱢᱟᱨᱥᱟᱞ ᱵᱟᱝ ᱠᱷᱟᱹᱛᱤᱨ ᱛᱮ ᱠᱤᱪᱷᱩ ᱫᱤᱱ ᱠᱷᱚᱱ ᱦᱚᱲ ᱦᱚᱯᱚᱱ ᱠᱚ ᱟᱹᱰᱤ ᱜᱮ ᱮᱴᱠᱮᱴᱚᱬᱮ ᱨᱮ ᱛᱟᱦᱮᱱ ᱞᱟᱜᱟᱭᱮᱫ ᱠᱚᱣᱟ ᱥᱮ ᱧᱩᱛᱟᱹᱛ ᱨᱮ ᱟᱠᱚᱣᱟᱜ ᱡᱤᱭᱚᱱ ᱠᱷᱟᱸᱰᱟᱣ ᱞᱟᱜᱟᱭᱮᱫ ᱠᱚᱣᱟ᱾ ᱵᱟᱰᱟᱭ ᱧᱟᱢ ᱟᱠᱟᱱᱟ ᱡᱮ ᱵᱟᱝᱢᱟ ᱴᱨᱟᱱᱥᱯᱷᱟᱨᱢᱟᱨ ᱵᱟᱹᱲᱤᱡ ᱠᱷᱟᱹᱛᱤᱨ ᱛᱮ ᱦᱚᱲ ᱫᱚ ᱤᱞᱮᱠᱴᱨᱤᱠ ᱚᱯᱷᱤᱥ ᱨᱮᱠᱚ ᱵᱟᱰᱟᱭ ᱦᱚᱪᱚ ᱞᱮᱫ ᱠᱚᱣᱟ, ᱢᱮᱱᱠᱷᱟᱱ ᱮᱱ ᱨᱮᱦᱚᱸ ᱵᱟᱝ ᱠᱚ ᱡᱩᱛ ᱟᱠᱟᱫ ᱛᱟᱠᱚᱣᱟ᱾ ᱟᱨ ᱛᱮᱦᱮᱧ ᱚᱱᱟᱛᱮ ᱩᱱᱠᱩ ᱦᱚᱲ ᱮᱥᱰᱤᱳ ᱴᱷᱮᱱ ᱧᱟᱯᱟᱢ ᱠᱟᱛᱮ ᱫᱟᱹᱵᱤ ᱥᱟᱠᱟᱢ ᱠᱚ ᱮᱢ ᱠᱮᱜᱼᱟ᱾ ᱟᱨ ᱱᱚᱣᱟ ᱜᱷᱚᱴᱚᱱ ᱫᱚ ᱦᱩᱭᱩᱜ ᱠᱟᱱᱟ ᱤᱥᱴ ᱥᱤᱝᱵᱷᱩᱢ ᱦᱚᱱᱚᱛ ᱢᱩᱥᱟᱵᱚᱱᱤ ᱵᱞᱚᱠ ᱨᱮᱭᱟᱜ᱾ ᱟᱛᱳ ᱨᱮ ᱵᱤᱡᱽᱞᱤ ᱢᱟᱨᱥᱟᱞ ᱵᱟᱝ ᱠᱷᱟᱹᱛᱤᱨ ᱛᱮ ᱟᱛᱳ ᱨᱮᱱ ᱦᱚᱲ ᱫᱚ ᱟᱹᱰᱤ ᱦᱚᱨᱚᱵᱚᱨᱚ ᱨᱮᱠᱚ ᱯᱟᱲᱟᱣ ᱟᱠᱟᱱᱟ᱾ ᱵᱟᱲᱟᱭᱚᱜ ᱠᱟᱱᱟ, ᱚᱱᱟ ᱟᱛᱳ ᱨᱮᱫᱚ 90 ᱠᱷᱚᱱ 100 ᱜᱟᱱ ᱚᱲᱟᱜ ᱥᱮ ᱜᱷᱟᱨᱚᱸᱡᱽ ᱢᱮᱱᱟᱜ ᱟᱠᱟᱫᱟ᱾ ᱠᱤᱪᱷᱩ ᱫᱤᱱ ᱢᱟᱲᱟᱝ ᱨᱮ ᱚᱱᱟ ᱟᱛᱳ ᱨᱮᱭᱟᱜ ᱴᱨᱟᱱᱥᱯᱷᱟᱨᱢᱟᱨ ᱫᱚ ᱡᱮᱨᱮᱫ ᱟᱠᱟᱱ ᱛᱮ ᱟᱛᱳ ᱨᱮᱭᱟᱜ ᱡᱟᱦᱟᱸ ᱛᱤᱱᱟᱹᱜ ᱢᱟᱨᱥᱟᱞ ᱠᱚ ᱛᱟᱦᱮᱸ ᱠᱟᱱᱟ ᱥᱮ ᱯᱷᱮᱱ ᱠᱚ ᱛᱟᱦᱮᱸ ᱠᱟᱱᱟ, ᱥᱟᱱᱟᱢ ᱜᱮ ᱦᱟᱹᱯᱤᱫ ᱪᱟᱵᱟ ᱟᱠᱟᱱᱟ᱾ ᱵᱤᱡᱽᱞᱤ ᱢᱟᱨᱥᱟᱞ ᱨᱮᱭᱟᱜ ᱴᱨᱟᱱᱥᱯᱷᱟᱨᱢᱟᱨ ᱵᱟᱹᱲᱤᱡ ᱟᱠᱟᱱ ᱛᱮ ᱟᱛᱳ ᱨᱮᱫᱚ ᱞᱟᱭᱤᱱ ᱜᱮ ᱵᱟᱹᱱᱩᱜ ᱟᱠᱟᱫᱟ᱾ ᱚᱱᱟ ᱠᱷᱟᱹᱛᱤᱨ ᱛᱮ ᱟᱛᱳ ᱨᱮᱱ ᱦᱚᱲ ᱫᱚ ᱧᱩᱛ ᱨᱮ ᱛᱟᱦᱮᱱ ᱦᱩᱭᱩᱜ ᱠᱟᱱ ᱛᱟᱠᱚᱣᱟ᱾ ᱵᱟᱲᱟᱭᱚᱜ ᱠᱟᱱᱟ, ᱩᱱᱫᱤᱱ ᱠᱷᱚᱱ ᱚᱱᱟ ᱟᱛᱳ ᱠᱚᱨᱮᱱ ᱦᱚᱲ ᱫᱚ ᱵᱤᱡᱽᱞᱤ ᱢᱟᱨᱥᱟᱞ ᱨᱮ ᱛᱟᱦᱮᱸ ᱦᱮᱣᱟ ᱛᱮ ᱟᱛᱳ ᱨᱮ ᱞᱟᱭᱤᱱ ᱵᱟᱝ ᱠᱷᱟᱹᱛᱤᱨ ᱧᱩᱛ ᱫᱚ ᱧᱩᱛ ᱠᱟᱲᱟᱝ ᱠᱟᱲᱟᱝ ᱵᱩᱡᱷᱟᱹᱜ ᱠᱟᱱᱟ᱾ ᱚᱱᱟᱛᱮ ᱟᱛᱳ ᱨᱮᱱ ᱦᱚᱲ ᱫᱚ ᱧᱩᱦᱩᱢ ᱞᱮᱱᱠᱷᱟᱱ ᱜᱮ ᱟᱹᱰᱤ ᱡᱩᱫᱟᱹ ᱠᱚ ᱵᱩᱡᱷᱟᱹᱣᱮᱫ ᱠᱟᱱᱟ᱾ ᱞᱟᱭᱤᱱ ᱢᱟᱨᱥᱟᱞ ᱨᱮᱭᱟᱜ ᱴᱨᱟᱱᱥᱯᱷᱚᱨᱢᱟᱨ ᱠᱷᱟᱨᱟᱯ ᱟᱠᱟᱱᱟ, ᱚᱱᱟ ᱠᱷᱟᱹᱛᱤᱨ ᱛᱮ ᱤᱞᱮᱠᱴᱨᱤᱠ ᱰᱤᱯᱟᱨᱴᱢᱮᱱᱴ ᱨᱮᱱ ᱦᱚᱲ ᱦᱚᱸᱠᱚ ᱵᱟᱰᱟᱭ ᱦᱚᱪᱚ ᱞᱮᱫ ᱠᱚᱣᱟ, ᱢᱮᱱᱠᱷᱟᱱ ᱮᱱ ᱨᱮᱦᱚᱸ ᱚᱱᱟ ᱟᱛᱳ ᱨᱮᱭᱟᱜ ᱞᱟᱭᱤᱱ ᱫᱚ ᱵᱟᱝ ᱠᱚ ᱡᱩᱛ ᱟᱠᱟᱫᱟ᱾ ᱚᱱᱟᱛᱮ ᱛᱤᱦᱤᱧ ᱫᱚ ᱟᱨᱦᱚᱸ ᱜᱷᱟᱴᱥᱤᱞᱟ ᱮᱥᱰᱤᱳ ᱴᱷᱮᱱ ᱧᱟᱯᱟᱢ ᱠᱟᱛᱮ ᱥᱟᱱᱟᱢ ᱞᱮᱠᱟᱱ ᱠᱟᱛᱷᱟ ᱠᱚ ᱜᱟᱞᱢᱟᱨᱟᱣ ᱠᱮᱫᱟ᱾ ᱚᱱᱟ ᱥᱟᱶᱛᱮ ᱫᱟᱹᱵᱤ ᱥᱟᱠᱟᱢ ᱦᱚᱸᱠᱚ ᱮᱢᱟᱦᱟᱫᱮᱭᱟ᱾ ᱵᱟᱲᱟᱭᱚᱜ ᱠᱟᱱᱟ, ᱠᱤᱪᱷᱩ ᱫᱤᱱ ᱠᱷᱚᱱ ᱟᱛᱳ ᱨᱮ ᱞᱟᱭᱤᱱ ᱵᱟᱝ ᱠᱷᱟᱹᱛᱤᱨ ᱛᱮ ᱯᱟᱹᱴᱷᱩᱣᱟᱹ ᱜᱤᱫᱽᱨᱟᱹ ᱠᱚᱫᱚ ᱚᱞ ᱯᱟᱲᱦᱟᱣ ᱨᱮ ᱟᱹᱰᱤ ᱛᱮᱫ ᱠᱚ ᱦᱚᱨᱚᱵᱚᱨᱚᱜ ᱠᱟᱱᱟ᱾ ᱟᱨ ᱡᱟᱦᱟᱸ ᱞᱮᱠᱟ ᱱᱤᱛ ᱦᱚᱭ ᱞᱚᱞᱚ ᱯᱟᱲᱟᱣ ᱟᱠᱟᱱᱟ, ᱩᱫᱽᱜᱟᱹᱨ ᱛᱮ ᱦᱚᱲ ᱵᱟᱝ ᱠᱚ ᱛᱟᱦᱮᱸ ᱫᱟᱲᱮᱭᱟᱜ ᱠᱟᱱᱟ᱾ ᱟᱛᱳ ᱨᱮᱭᱟᱜ ᱞᱟᱭᱤᱱ ᱡᱟᱛᱮ ᱩᱥᱟᱹᱨᱟ ᱠᱷᱚᱱ ᱩᱥᱟᱹᱨᱟ ᱠᱚ ᱡᱩᱛ ᱢᱟ, ᱚᱱᱟ ᱠᱷᱟᱹᱛᱤᱨ ᱛᱮᱜᱮ ᱫᱟᱹᱵᱤ ᱥᱟᱠᱟᱢ ᱫᱚᱠᱚ ᱮᱢ ᱠᱮᱫᱟ᱾ ᱵᱤᱡᱽᱞᱤ ᱢᱟᱨᱥᱟᱞ ᱨᱮᱭᱟᱜ ᱴᱨᱟᱱᱥᱯᱷᱚᱨᱢᱟᱨ ᱚᱴᱟᱝ ᱟᱠᱟᱱᱟ ᱥᱮ ᱡᱮᱨᱮᱫ ᱟᱠᱟᱱᱟ, ᱚᱱᱟ ᱨᱮᱭᱟᱜ ᱪᱤᱛᱟᱹᱨ ᱫᱚ ᱧᱮᱞ ᱮᱱᱟ ᱤᱥᱴ ᱥᱤᱝᱵᱷᱩᱢ ᱦᱚᱱᱚᱛ ᱢᱩᱥᱟᱵᱚᱱᱤ ᱵᱞᱚᱠ ᱨᱮᱭᱟᱜ ᱵᱟᱲᱟᱜᱷᱟᱴ ᱟᱛᱳ ᱨᱮ᱾ ᱟᱹᱛᱩ ᱨᱮᱱᱟᱜ ᱪᱤᱠᱟᱹ ᱟᱠᱟᱱᱟ, 14 ᱛᱟᱹᱨᱤᱠᱷ ᱨᱮ ᱴᱨᱟᱱᱥᱯᱷᱚᱨᱢᱟᱨ ᱚᱰᱚᱠ ᱟᱠᱟᱱ ᱛᱟᱠᱚᱣᱟ᱾ ᱟᱨ ᱚᱸᱰᱮ ᱠᱟᱨᱤᱵ 80 ᱚᱲᱟᱜ ᱢᱮᱱᱟᱜᱼᱟ, 80 ᱯᱚᱨᱤᱵᱟᱨ ᱠᱚ ᱛᱟᱦᱮᱱ ᱠᱟᱱᱟ᱾ ᱟᱨ ᱚᱱᱟ ᱦᱤᱞᱳᱜ ᱠᱷᱚᱱ ᱜᱮ ᱡᱚᱛᱚ ᱯᱟᱨᱮᱥᱟᱱᱤ ᱨᱮ ᱢᱮᱱᱟᱜ ᱠᱚᱣᱟ, ᱚᱞᱚᱜ ᱯᱟᱲᱦᱟᱣ ᱜᱤᱫᱽᱨᱟᱹ ᱠᱚᱣᱟᱜ ᱡᱚᱛᱚ ᱯᱨᱚᱵᱷᱟᱵᱤᱛ ᱟᱠᱟᱱᱟ᱾ ᱦᱮᱸ, ᱟᱨ ᱟᱸᱫᱷᱮᱨᱟ ᱨᱮ ᱱᱮᱛᱟᱨ ᱡᱟᱹᱯᱩᱫ ᱫᱤᱱ ᱨᱮ ᱥᱟᱯ ᱵᱤᱪᱷᱩ ᱡᱚᱛᱚᱣᱟᱜ ᱨᱮᱱᱟᱜ ᱵᱚᱛᱚᱨ ᱢᱮᱱᱟᱜᱼᱟ᱾ ᱚᱱᱟᱛᱮ ᱥᱚᱸᱜᱮ ᱟᱯᱞᱤᱠᱮᱥᱚᱱ ᱠᱚ ᱚᱞ ᱠᱮᱜᱼᱟ, ᱯᱩᱨᱟᱹ ᱟᱹᱛᱩ ᱣᱟᱞᱟ ᱠᱚ ᱟᱯᱞᱤᱠᱮᱥᱚᱱ ᱨᱮᱠᱚ ᱥᱟᱭᱤᱱ ᱟᱠᱟᱫᱼᱟ᱾ ᱟᱹᱰᱤ ᱜᱟᱱ ᱦᱚᱲ ᱯᱩᱨᱟᱹ ᱟᱹᱛᱩ ᱡᱟᱠᱟᱛ ᱠᱚ ᱥᱟᱭᱤᱱ ᱟᱠᱟᱫᱼᱟ᱾ ᱟᱨ ᱥᱟᱶᱛᱮ ᱛᱮᱦᱮᱧ ᱱᱚᱰᱮ ᱯᱨᱚᱫᱷᱟᱱ ᱴᱩᱰᱩ, ᱥᱤᱫᱩ ᱢᱩᱨᱢᱩ, ᱠᱤᱥᱩᱱ ᱥᱚᱨᱮᱱ, ᱵᱤᱥᱟᱞ ᱥᱚᱨᱮᱱ ᱟᱨ ᱚᱱᱤᱞ ᱴᱩᱰᱩ ᱮᱢᱟᱱ ᱟᱞᱮ ᱱᱚᱰᱮ ᱞᱮ ᱦᱮᱡ ᱞᱮᱱᱟ ᱮᱥᱰᱤᱳ ᱥᱟᱦᱮᱵᱽ ᱴᱷᱮᱱ᱾ ᱟᱨ ᱮᱥᱰᱤᱳ ᱥᱟᱦᱮᱵᱽ ᱥᱟᱞᱟᱜ ᱜᱟᱞᱢᱟᱨᱟᱣ ᱮᱱᱟ᱾ ᱱᱤᱛ ᱡᱟᱹᱯᱩᱫ ᱨᱮᱱᱟᱜ ᱫᱤᱱ ᱠᱟᱱᱟ, ᱧᱤᱫᱟᱹ ᱧᱩᱛ ᱵᱚᱦᱩᱛ ᱰᱚᱨ ᱵᱷᱚᱭ ᱢᱮᱱᱟᱜᱼᱟ, ᱚᱱᱟᱛᱮ ᱱᱚᱣᱟ ᱟᱞᱮ ᱞᱚᱜᱚᱱ ᱠᱚᱨᱟᱣ ᱟᱞᱮ ᱢᱮ᱾ और एसडीओ साहब ने लेके आ, इसको आज ही हम लोग रिक्विजिशन भेज दे रहे हैं और उम्मीद है कल परसों तक ही ट्रांसफार्मर लग जाएगा। ᱦᱚᱲ ᱠᱚᱣᱟᱜ ᱠᱟᱛᱷᱟ ᱨᱮ ᱵᱟᱰᱟᱭᱚᱜ ᱠᱟᱱᱟ, ᱟᱛᱳ ᱨᱮ ᱞᱟᱭᱤᱱ ᱵᱟᱝ ᱠᱷᱟᱹᱛᱤᱨ ᱛᱮ ᱟᱛᱳ ᱨᱮ ᱡᱟᱦᱟᱸ ᱛᱤᱱᱟᱹᱜ ᱢᱚᱴᱚᱨ ᱠᱚ ᱢᱮᱱᱟᱜ ᱟᱠᱟᱫᱟ, ᱥᱟᱱᱟᱢ ᱜᱮ ᱵᱚᱱᱫ ᱪᱟᱵᱟ ᱟᱠᱟᱱᱟ, ᱢᱟᱨᱥᱟᱞ ᱵᱟᱹᱱᱩᱜ ᱟᱠᱟᱫᱟ, ᱯᱟᱹᱴᱷᱩᱣᱟᱹ ᱜᱤᱫᱽᱨᱟᱹ ᱠᱚ ᱴᱷᱤᱠ ᱥᱟᱺᱦᱤᱡ ᱵᱟᱝ ᱠᱚ ᱚᱞ ᱯᱟᱲᱦᱟᱣ ᱫᱟᱲᱮᱭᱟᱜ ᱠᱟᱱᱟ, ᱦᱟᱲᱟᱢ ᱵᱩᱰᱷᱤ ᱡᱟᱦᱟᱸᱭ ᱢᱮᱱᱟᱜ ᱟᱠᱟᱫ ᱠᱚᱣᱟ, ᱩᱱᱠᱩ ᱡᱟᱦᱟᱸᱭ ᱦᱚᱭ ᱨᱮᱠᱚ ᱛᱟᱦᱮᱱ ᱠᱟᱱ ᱛᱟᱦᱮᱸᱫ ᱥᱮ ᱩᱫᱽᱜᱟᱹᱨ ᱚᱠᱛᱚ ᱯᱷᱮᱱ ᱠᱚ ᱪᱟᱞᱟᱣᱮᱫ ᱠᱟᱱ ᱛᱟᱦᱮᱸᱫ, ᱩᱱᱠᱩ ᱦᱚᱸ ᱱᱤᱛ ᱫᱚ ᱟᱹᱰᱤ ᱦᱚᱨᱚᱵᱚᱨᱚ ᱨᱮ ᱢᱮᱱᱟᱜ ᱟᱠᱟᱫ ᱠᱚᱣᱟ᱾ ᱚᱱᱟᱛᱮ ᱟᱛᱳ ᱨᱮᱱ ᱦᱚᱲ ᱡᱩᱢᱤᱫ ᱠᱟᱛᱮ ᱮᱥᱰᱤᱳ ᱴᱷᱮᱱ ᱫᱟᱹᱵᱤ ᱥᱟᱠᱟᱢ ᱠᱚ ᱪᱟᱞ ᱠᱮᱫᱟ᱾ ᱤᱥᱴ ᱥᱤᱝᱵᱷᱩᱢ ᱠᱷᱚᱱ ᱩᱯᱮᱱᱫᱨᱚ ᱦᱮᱢᱵᱨᱚᱢᱟᱜ ᱨᱤᱯᱳᱨᱴ, ᱴᱨᱟᱭᱤᱵᱽ ᱴᱤᱵᱷᱤ᱾ ᱨᱮᱸᱜᱮᱡ ᱱᱟᱪᱟᱨ ᱦᱚᱲ ᱞᱟᱹᱜᱤᱫ ᱥᱚᱨᱠᱟᱨ ᱯᱟᱦᱴᱟ ᱥᱮᱫ ᱠᱷᱚᱱ ᱚᱲᱟᱜ ᱡᱩᱛ ᱨᱮᱭᱟᱜ ᱯᱚᱭᱥᱟ ᱠᱚ ᱮᱢ ᱟᱠᱟᱫ ᱠᱚᱣᱟ, ᱢᱮᱱᱠᱷᱟᱱ ᱚᱱᱟ ᱠᱟᱹᱣᱰᱤ ᱥᱮ ᱚᱱᱟ ᱴᱟᱠᱟ ᱵᱷᱤᱥᱤᱰᱤᱥᱤ ᱨᱮᱱ ᱪᱮᱭᱟᱨᱢᱮᱱ ᱟᱨ ᱢᱮᱢᱵᱟᱨ ᱠᱤᱱ ᱦᱟᱛᱟᱣ ᱟᱠᱟᱫᱟ ᱢᱮᱱᱛᱮ ᱚᱸᱰᱮ ᱨᱮᱱ ᱦᱚᱲ ᱠᱚᱣᱟᱜ ᱟᱯᱚᱛ ᱠᱟᱱ ᱛᱟᱠᱚᱣᱟ᱾ ᱩᱱᱠᱩᱣᱟᱜ ᱡᱟᱦᱟᱸ ᱚᱲᱟᱜ ᱛᱟᱦᱮᱸ ᱠᱟᱱᱟ, ᱚᱱᱟ ᱚᱲᱟᱜ ᱡᱩᱛ ᱮᱛᱚᱦᱚᱵ ᱠᱟᱛᱮ 2 ᱥᱮᱨᱢᱟ ᱯᱟᱨᱚᱢᱚᱜ ᱠᱟᱱ ᱨᱮᱦᱚᱸ ᱚᱱᱟ ᱚᱲᱟᱜ ᱵᱟᱝ ᱡᱩᱛ ᱯᱩᱨᱟᱹᱜ ᱠᱟᱱᱟ᱾ ᱢᱮᱢᱵᱟᱨ ᱟᱨ ᱚᱸᱰᱮᱱᱤᱡ ᱡᱟᱦᱟᱸᱭ ᱵᱷᱤᱥᱤᱰᱤᱥᱤ ᱨᱮᱱ ᱪᱮᱭᱟᱨᱢᱮᱱ ᱢᱮᱱᱟᱭ ᱠᱟᱫᱮᱭᱟ, ᱩᱱᱠᱤᱱ ᱵᱟᱱᱟ ᱦᱚᱲ ᱛᱮ ᱱᱚᱣᱟ ᱴᱟᱠᱟ ᱠᱤᱱ ᱦᱟᱛᱟᱣ ᱟᱠᱟᱫ ᱠᱷᱟᱹᱛᱤᱨ ᱛᱮ ᱚᱸᱰᱮ ᱨᱮᱱ ᱦᱚᱲ ᱠᱚ ᱟᱯᱱᱟᱨᱟᱜ ᱨᱟᱹᱜᱤ ᱚᱭᱛᱟᱹᱫ ᱥᱟᱱᱟᱢᱟᱜ ᱠᱚ ᱥᱚᱫᱚᱨ ᱟᱠᱟᱫᱟ᱾ ᱱᱚᱣᱟ ᱜᱷᱚᱴᱚᱱᱟ ᱫᱚ ᱦᱩᱭᱩᱜ ᱠᱟᱱᱟ ᱟᱥᱟᱢ ᱯᱚᱱᱚᱛ ᱠᱳᱠᱨᱟᱡᱷᱟᱲ ᱨᱮᱱᱟᱜ ᱥᱟᱱᱛᱟᱲ ᱠᱚᱞᱚᱱᱤ ᱨᱮᱱᱟᱜ᱾ ᱟᱥᱟᱢ ᱯᱚᱱᱚᱛ ᱠᱳᱠᱨᱟᱡᱷᱟᱨ ᱦᱚᱱᱚᱛ ᱨᱮᱭᱟᱜ ᱥᱟᱱᱛᱟᱞ ᱠᱚᱞᱚᱱᱤ ᱨᱮ 2020-21 ᱥᱮᱨᱢᱟ ᱨᱮᱭᱟᱜ ᱚᱲᱟᱜ ᱱᱤᱛ ᱦᱚᱸ ᱵᱟᱝ ᱡᱩᱛ ᱥᱟᱹᱛ ᱟᱠᱟᱱᱟ᱾ ᱚᱱᱟᱛᱮ ᱡᱟᱦᱟᱸᱭ ᱚᱲᱟᱜ ᱠᱚ ᱧᱟᱢ ᱟᱠᱟᱫ, ᱩᱱᱠᱩ ᱫᱚ ᱢᱤᱰᱤᱭᱟ ᱛᱟᱞᱟᱛᱮ ᱥᱚᱨᱠᱟᱨ ᱴᱷᱮᱱ ᱠᱚ ᱫᱟᱹᱵᱤᱭᱮᱫ ᱠᱟᱱᱟ, ᱡᱟᱛᱮ ᱩᱱᱠᱩᱣᱟᱜ ᱚᱲᱟᱜ ᱡᱩᱛ ᱥᱟᱹᱛᱚᱜ ᱛᱟᱠᱚ ᱢᱟ᱾ ᱵᱟᱲᱟᱭᱚᱜ ᱠᱟᱱᱟ, ᱩᱱ ᱚᱠᱛᱚ ᱨᱮ ᱡᱟᱦᱟᱸ ᱟᱵᱟᱥ ᱡᱳᱡᱚᱱᱟ ᱚᱲᱟᱜ ᱠᱚ ᱧᱟᱢ ᱞᱮᱫ ᱛᱟᱦᱮᱸᱫ, ᱚᱱᱟ ᱚᱲᱟᱜ ᱨᱮᱭᱟᱜ ᱴᱟᱠᱟ ᱫᱚ ᱟᱛᱳ ᱦᱚᱲ ᱴᱷᱮᱱ ᱠᱷᱚᱱ ᱩᱴᱷᱟᱹᱣ ᱠᱟᱛᱮᱫ ᱢᱮᱢᱵᱟᱨ ᱟᱨ ᱵᱷᱤᱥᱤᱰᱤᱥᱤ ᱨᱮᱱ ᱪᱮᱭᱟᱨᱢᱮᱱ ᱠᱤᱱ ᱫᱚᱦᱚ ᱞᱮᱫ ᱛᱟᱦᱮᱸᱫ᱾ ᱩᱱᱠᱤᱱ ᱜᱮ ᱵᱟᱝᱢᱟ ᱥᱟᱱᱟᱢ ᱦᱚᱲᱟᱜ ᱴᱟᱠᱟ ᱠᱤᱱ ᱦᱟᱛᱟᱣ ᱪᱟᱵᱟ ᱟᱠᱟᱫᱟ ᱟᱨ ᱟᱹᱰᱤ ᱠᱚᱢᱡᱳᱨ ᱚᱲᱟᱜ ᱠᱚ ᱡᱩᱛ ᱟᱠᱟᱫ ᱠᱚᱣᱟ᱾ ᱵᱟᱲᱟᱭᱚᱜ ᱠᱟᱱᱟ, ᱯᱟᱠᱟ ᱚᱲᱟᱜ ᱡᱩᱛ ᱞᱟᱹᱜᱤᱫ ᱛᱮ ᱡᱟᱦᱟᱸ ᱛᱤᱱᱟᱹᱜ ᱞᱟ ᱦᱩᱭᱩᱜᱼᱟ, ᱯᱟᱠᱟ ᱚᱲᱟᱜ ᱡᱩᱛ ᱞᱟᱹᱜᱤᱫ ᱛᱮ ᱵᱷᱤᱛ ᱡᱟᱦᱟᱸ ᱞᱮᱠᱟ ᱛᱮᱭᱟᱨ ᱦᱩᱭᱩᱜᱼᱟ ᱥᱮ ᱟᱹᱰᱤ ᱠᱚᱢ ᱵᱷᱤᱛ ᱮᱢ ᱨᱮᱦᱚᱸ 5 ᱤᱧᱪᱤ ᱛᱮᱭᱟᱨ ᱦᱩᱭᱩᱜᱼᱟ, ᱢᱮᱱᱠᱷᱟᱱ ᱚᱱᱟ ᱵᱟᱝ ᱠᱟᱛᱮ 10 ᱤᱧᱪᱤ ᱤᱴᱟᱹ ᱦᱚᱸ ᱵᱟᱝ ᱠᱚ ᱜᱟᱹᱛᱷᱱᱤ ᱟᱠᱟᱫᱟ, 15 ᱤᱧᱪᱤ ᱦᱚᱸ ᱵᱟᱝ ᱠᱚ ᱞᱟᱜᱟᱣ ᱟᱠᱟᱫᱟ ᱟᱨ ᱪᱮᱛᱟᱱ ᱥᱮᱫ ᱫᱚ 2.5 ᱤᱧᱪᱤ ᱛᱮᱠᱚ ᱨᱟᱠᱟᱵ ᱤᱫᱤ ᱟᱠᱟᱫᱟ ᱟᱨ ᱯᱞᱟᱥᱴᱟᱨ ᱠᱟᱛᱮ ᱠᱚ ᱮᱥᱮᱫ ᱟᱠᱟᱫᱟ᱾ ᱥᱟᱱᱛᱟᱲ ᱜᱷᱟᱨᱚᱸᱡᱽ ᱨᱮᱱ ᱦᱚᱲ ᱦᱩᱱᱟᱹᱝ ᱫᱚ ᱵᱟᱝ ᱠᱚ ᱪᱟᱞᱟᱠᱟ, ᱢᱮᱱᱠᱷᱟᱱ ᱥᱟᱱᱛᱟᱲ ᱦᱚᱲ ᱪᱮᱛᱟᱱ ᱨᱮ ᱯᱟᱹᱛᱭᱟᱹᱣ ᱫᱚᱦᱚ ᱠᱟᱛᱮᱫ ᱜᱮ ᱢᱮᱢᱵᱟᱨ ᱯᱨᱚᱫᱷᱟᱱ ᱠᱚᱫᱚ ᱴᱟᱠᱟ ᱠᱚ ᱞᱩᱴᱩᱡ ᱡᱚᱝ ᱠᱟᱱᱟ᱾ ᱵᱟᱰᱟᱭᱚᱜ ᱠᱟᱱᱟ, 1,30,000 ᱴᱟᱠᱟ ᱨᱮᱭᱟᱜ ᱚᱱᱟ ᱚᱲᱟᱜ ᱱᱤᱛ ᱦᱚᱸ ᱵᱟᱝ ᱡᱩᱛ ᱥᱟᱹᱛ ᱟᱠᱟᱱᱟ᱾ ᱚᱱᱟᱛᱮ ᱟᱛᱳ ᱴᱚᱞᱟ ᱨᱮᱱ ᱦᱚᱲ ᱫᱚᱠᱚ ᱨᱟᱹᱜᱤᱜ ᱠᱟᱱᱟ ᱥᱮ ᱢᱤᱰᱤᱭᱟ ᱛᱟᱞᱟᱛᱮ ᱠᱟᱛᱷᱟ ᱫᱚ ᱫᱤᱥᱚᱢ ᱦᱚᱲ ᱴᱷᱮᱱ ᱠᱚ ᱥᱮᱴᱮᱨᱮᱫ ᱠᱟᱱᱟ ᱟᱨ ᱥᱚᱨᱠᱟᱨ ᱴᱷᱮᱱ ᱦᱚᱸ ᱫᱟᱹᱵᱤ ᱠᱚ ᱫᱚᱦᱚᱭᱮᱫ ᱠᱟᱱᱟ᱾ ᱛᱚᱵᱮ ᱱᱚᱣᱟ 2019, 20, 21 ᱨᱮᱭᱟᱜ ᱚᱲᱟᱜ ᱮᱱᱛᱮᱫ, ᱱᱚᱣᱟ ᱫᱚ ᱟᱞᱮ ᱢᱮᱢᱵᱟᱨ ᱜᱳᱵᱤᱱᱫᱚ ᱢᱩᱨᱢᱩ ᱟᱨ ᱪᱮᱭᱟᱨᱢᱮᱱ ᱯᱨᱚᱱᱚᱵ ᱴᱩᱰᱩ ᱜᱮᱠᱤᱱ ᱢᱮᱛᱟᱜ ᱞᱮ ᱛᱟᱦᱮᱱᱟ ᱡᱮ ᱟᱯᱮ ᱠᱚᱫᱚ ᱵᱟᱯᱮ ᱡᱩᱛ ᱫᱟᱲᱮᱭᱟᱜᱼᱟ, ᱱᱚᱣᱟ ᱠᱚ ᱚᱲᱟᱜ ᱫᱚ ᱴᱟᱠᱟ ᱦᱚᱸ ᱟᱭᱢᱟᱜᱼᱟ, ᱦᱚᱭᱛᱳ ᱦᱟᱱᱛᱮ ᱱᱟᱛᱮ ᱯᱮ ᱠᱷᱚᱨᱪᱟᱭᱟ᱾ ᱚᱱᱟ ᱤᱭᱟᱹᱛᱮ ᱟᱸᱥ ᱠᱟᱛᱮᱫ ᱟᱞᱮ ᱫᱚ ᱩᱱᱠᱤᱱ ᱴᱟᱠᱟ ᱞᱮ ᱮᱢ ᱠᱟᱣᱟᱫ ᱠᱤᱱᱟ᱾ ᱟᱨ ᱮᱢ ᱠᱟᱛᱮᱫ ᱦᱮᱸ ᱠᱤᱱ ᱡᱩᱛ ᱡᱩᱛ ᱠᱟᱫᱟ, ᱵᱟᱹᱠᱤᱱ ᱠᱚᱢᱯᱞᱤᱴ ᱫᱟᱲᱮᱭᱟᱫᱟ᱾ ᱟᱨ ᱱᱤᱛᱚᱜ ᱫᱚᱠᱤᱱ ᱢᱮᱱ ᱵᱟᱲᱟ ᱟᱹᱠᱤᱱ ᱠᱟᱱᱟ ᱡᱮ ᱱᱤᱛᱚᱜ ᱚᱲᱟᱜ ᱫᱚ ᱛᱤᱥ ᱥᱟᱹᱛᱩᱜᱼᱟ, ᱱᱚᱣᱟ ᱵᱟᱵᱚᱛ ᱨᱮᱦᱚᱸ ᱞᱟᱦᱟ ᱞᱮ ᱫᱩᱲᱩᱵ ᱵᱟᱲᱟᱣᱟ ᱚᱲᱟᱜ ᱵᱟᱵᱚᱛ ᱨᱮ᱾ ᱟᱫᱚ ᱦᱮᱸ, ᱥᱮ ᱦᱩᱭᱩᱜᱼᱟ, ᱦᱩᱭᱩᱜᱼᱟ ᱢᱮᱱ ᱠᱟᱛᱮᱫ ᱜᱮ ᱦᱚᱸᱜᱼᱚᱭ ᱠᱤᱱ ᱟᱥ ᱟᱹᱜᱩ ᱠᱮᱫ ᱞᱮᱭᱟ᱾ ᱟᱨ ᱱᱚᱣᱟ ᱵᱟᱵᱚᱛ ᱛᱮ ᱵᱞᱚᱠ ᱨᱮᱦᱚᱸ ᱞᱮ ᱪᱟᱞᱟᱣᱟ, ᱵᱷᱤᱰᱤᱭᱳ ᱞᱮ ᱧᱟᱯᱟᱢ ᱠᱮᱫᱮᱭᱟ᱾ ᱩᱱᱤ ᱫᱚ ᱤᱧᱡᱤᱱᱤᱭᱟᱨ ᱠᱚ ᱠᱩᱞ ᱠᱮᱫ ᱠᱚᱣᱟ, ᱡᱤᱟᱨᱮᱥ ᱠᱚ ᱠᱩᱞ ᱠᱮᱫ ᱠᱚᱣᱟ, ᱧᱮᱞ ᱤᱫᱤ ᱠᱮᱫᱟ ᱠᱚ᱾ ᱤᱱᱟᱹ ᱤᱭᱟᱹᱨᱮ ᱪᱮᱭᱟᱨᱢᱮᱱ ᱦᱚᱸᱭ ᱛᱟᱦᱮᱸ ᱠᱟᱱᱟ, ᱢᱮᱢᱵᱟᱨᱥ ᱠᱚᱠᱚ ᱛᱟᱦᱮᱸ ᱠᱟᱱᱟ᱾ ᱪᱮᱫ ᱠᱚ ᱵᱟᱝ ᱟᱠᱚ ᱟᱠᱚ ᱨᱮᱠᱚ ᱜᱟᱞᱢᱟᱨᱟᱣ ᱵᱟᱲᱟ ᱠᱮᱫ, ᱱᱚᱜᱼᱚᱭ ᱛᱤᱦᱤᱧ ᱫᱷᱟᱹᱨᱤᱡ ᱦᱚᱸ ᱮᱱᱛᱮᱫ ᱚᱲᱟᱜ ᱫᱚ ᱵᱟᱝ ᱠᱚᱢᱯᱞᱤᱴ ᱟᱠᱟᱱᱟ᱾ ᱟᱫᱚ ᱚᱱᱟᱜᱮ ᱟᱞᱮ ᱫᱚ ᱨᱮᱸᱜᱮᱡ ᱦᱚᱲ ᱠᱟᱱᱟᱞᱮ, ᱯᱚᱭᱥᱟ ᱠᱚᱢᱟᱞᱮ ᱩᱰᱩᱠ ᱪᱟᱵᱟ ᱠᱟᱛᱮᱫ ᱞᱮ ᱮᱢ ᱠᱟᱣᱟᱫ ᱠᱚᱣᱟ, ᱮᱢ ᱠᱟᱣᱟᱫ ᱠᱤᱱᱟᱹ᱾ ᱟᱨ ᱚᱱᱟᱜᱮ ᱟᱥ ᱞᱮ ᱟᱥᱚᱜ ᱠᱟᱱᱟᱞᱮ ᱥᱚᱨᱠᱟᱨ ᱴᱷᱮᱡ ᱡᱮᱢᱚᱱ ᱚᱲᱟᱜ ᱫᱚ ᱮᱱᱛᱮᱫ ᱡᱩᱛ ᱠᱟᱛᱟᱞᱮ, ᱚᱠᱟ ᱨᱮᱞᱮ ᱛᱟᱦᱮᱱᱟ ᱟᱨ ᱠᱷᱟᱡ ᱫᱚ? ᱟᱨ ᱤᱱᱟᱹ ᱯᱚᱨᱮ ᱨᱮ ᱱᱚᱜᱼᱚᱭ ᱠᱟᱴ ᱠᱚᱦᱚᱸ ᱯᱮ ᱧᱮᱞᱮᱫ ᱠᱟᱱᱟ, ᱮᱠᱫᱚᱢ ᱡᱟᱦᱟᱸ ᱞᱮᱠᱟ ᱡᱟᱵ ᱡᱩᱵ ᱠᱟᱴ ᱠᱚ ᱞᱟᱜᱟᱣ ᱠᱟᱜᱼᱟ, ᱚᱱᱠᱟᱱ ᱞᱟᱹᱴᱩ ᱧᱚᱜ ᱦᱚᱭ ᱫᱟᱜ ᱦᱮᱡ ᱞᱮᱱᱠᱷᱟᱡ ᱱᱚᱣᱟ ᱚᱲᱟᱜ ᱫᱚ ᱵᱟᱝ ᱛᱟᱦᱮᱱᱟ, ᱚᱴᱟᱝ ᱪᱟᱞᱟᱜᱼᱟ᱾ ᱚᱱᱟᱜᱮ ᱵᱚᱞᱮ ᱟᱞᱮ ᱦᱚᱸ ᱥᱚᱨᱠᱟᱨ ᱴᱷᱮᱡ ᱟᱨᱫᱟᱥ ᱞᱮ ᱫᱚᱦᱚᱭᱮᱫ ᱠᱟᱱᱟ, ᱡᱮᱢᱚᱱ ᱚᱲᱟᱜ ᱫᱚ ᱡᱩᱛ ᱠᱟᱛᱟᱞᱮ᱾ ᱦᱚᱲ ᱠᱚᱣᱟᱜ ᱠᱟᱛᱷᱟ ᱨᱮ ᱵᱟᱰᱟᱭᱚᱜ ᱠᱟᱱᱟ, ᱟᱥᱟᱢ ᱯᱚᱱᱚᱛ ᱨᱮ ᱡᱟᱦᱟᱸ ᱛᱤᱱᱟᱹᱜ ᱥᱟᱱᱛᱟᱲ ᱦᱚᱲ ᱢᱮᱱᱟᱜ ᱟᱠᱟᱫ ᱠᱚᱣᱟ, ᱡᱟᱹᱥᱛᱤ ᱠᱷᱚᱱ ᱡᱟᱹᱥᱛᱤ ᱥᱟᱱᱛᱟᱲ ᱦᱚᱲ ᱜᱮ ᱨᱮᱸᱜᱮᱡ ᱱᱟᱪᱟᱨ ᱜᱮᱭᱟ ᱠᱚ᱾ ᱩᱱᱠᱩ ᱧᱩᱛᱩᱢ ᱛᱮ ᱠᱤᱪᱷᱩ ᱠᱤᱪᱷᱩ ᱴᱚᱴᱷᱟ ᱨᱮ ᱴᱟᱠᱟ ᱯᱚᱭᱥᱟ ᱦᱮᱡ ᱮᱱ ᱠᱷᱟᱱ ᱟᱠᱚᱣᱟᱜ ᱵᱮᱝᱠ ᱮᱠᱟᱣᱩᱱᱴ ᱨᱮ, ᱩᱱ ᱚᱠᱛᱚ ᱫᱚ ᱢᱮᱢᱵᱟᱨ ᱯᱨᱚᱫᱷᱟᱱ ᱠᱚ ᱯᱷᱟᱹᱥᱭᱟᱹᱨᱤ ᱠᱟᱛᱷᱟ ᱛᱮ ᱩᱱᱠᱩ ᱴᱷᱮᱱ ᱠᱷᱚᱱ ᱴᱟᱠᱟ ᱫᱚᱠᱚ ᱦᱟᱛᱟᱣ ᱠᱮᱫᱟ᱾ ᱱᱚᱣᱟ ᱢᱮᱱᱛᱮ ᱴᱟᱠᱟ ᱫᱚᱠᱚ ᱦᱟᱛᱟᱣ ᱞᱮᱫᱼᱟ, ᱡᱟᱦᱟᱸ ᱫᱚ ᱥᱟᱱᱛᱟᱲ ᱦᱚᱲ ᱫᱚ ᱦᱟᱺᱰᱤ ᱯᱟᱹᱣᱨᱟᱹ ᱧᱩ ᱦᱚᱲ ᱠᱟᱱᱟ ᱠᱚ, ᱢᱮᱱᱠᱷᱟᱱ ᱡᱟᱦᱟᱸᱴᱟᱜ ᱫᱚᱠᱟᱱ ᱨᱮ ᱡᱤᱱᱤᱥ ᱠᱤᱨᱤᱧ ᱠᱚ ᱪᱟᱞᱟᱜᱼᱟ, ᱡᱟᱹᱥᱛᱤ ᱫᱟᱢ ᱠᱚ ᱦᱟᱛᱟᱣ ᱛᱟᱠᱚᱣᱟ ᱥᱮ ᱠᱚ ᱴᱷᱚᱠ ᱠᱚᱣᱟ᱾ ᱱᱚᱜᱼᱚᱭ ᱱᱚᱝᱠᱟᱱ ᱟᱹᱰᱤ ᱞᱮᱠᱟᱱ ᱠᱟᱛᱷᱟ ᱨᱚᱲ ᱠᱟᱛᱮ ᱴᱟᱠᱟ ᱫᱚᱠᱚ ᱦᱟᱛᱟᱣ ᱟᱠᱟᱫᱟ᱾ ᱤᱧ ᱨᱮᱱ ᱚᱲᱟᱜ ᱦᱚᱲ ᱫᱚ ᱵᱟᱹᱱᱩᱭᱟ, ᱤᱧ ᱫᱚᱧ ᱨᱟᱺᱰᱤ ᱜᱮᱭᱟ᱾ ᱢᱟᱱᱮ ᱱᱚᱜᱼᱚᱭ ᱱᱮᱥ 15 ᱵᱚᱪᱷᱚᱨ ᱯᱟᱥᱮᱡ ᱞᱤᱧ ᱦᱩᱭᱱᱟ ᱟᱯᱟᱱ ᱟᱹᱯᱤᱱ ᱜᱚᱡ ᱟᱯᱟᱱ ᱟᱹᱯᱤᱱ ᱠᱟᱛᱮᱫ᱾ ᱤᱧ ᱫᱚ ᱤᱧ ᱢᱚᱛᱚᱡ ᱜᱮᱭᱟ, ᱟᱨ ᱚᱲᱟᱜ ᱫᱩᱣᱟᱹᱨ ᱫᱚ ᱵᱟᱹᱱᱩᱜ ᱛᱤᱧᱟᱹ᱾ ᱦᱮᱸ, ᱢᱤᱫᱴᱮᱡ ᱜᱮᱛᱤᱧᱟ ᱮᱱᱛᱮᱫ᱾ ᱟᱨᱦᱚᱸ ᱯᱚᱭᱥᱟ ᱠᱤᱱ ᱠᱚᱭᱮᱫ ᱢᱮᱭᱟ ᱟᱨᱦᱚᱸ ᱩᱞᱴᱟᱹ ᱛᱮ? ᱦᱮᱸ, ᱤᱧ ᱴᱷᱮᱡ ᱯᱚᱭᱥᱟ ᱟᱨᱦᱚᱸ ᱠᱤᱱ ᱠᱷᱚᱡᱚᱜ ᱠᱟᱱᱟ, ᱵᱚᱞᱮ ᱫᱮᱱ ᱮᱢᱚᱜ ᱢᱮ ᱯᱚᱭᱥᱟ, ᱢᱟᱱᱮ ᱡᱚᱵ ᱠᱟᱨᱰ ᱨᱮᱭᱟᱜ᱾ ᱛᱟᱦᱚᱞᱮ ᱚᱠᱟ ᱠᱷᱚᱡ ᱤᱧ ᱫᱚ ᱡᱚᱵ ᱠᱟᱨᱰ ᱫᱚᱧ ᱮᱢᱚᱜᱼᱟ ᱮᱱᱛᱮᱫ, ᱡᱚᱵ ᱠᱟᱨᱰ ᱨᱮᱭᱟᱜ ᱯᱚᱭᱥᱟ ᱫᱚ? ᱟᱯᱮ ᱜᱮᱯᱮ ᱰᱷᱟᱞᱟᱣ ᱵᱟᱲᱟᱭᱮᱫᱟ, ᱟᱯᱮ ᱯᱮ ᱢᱮᱱ ᱠᱟᱜᱼᱟ ᱚᱲᱟᱜ ᱠᱚᱞᱮ ᱡᱩᱛ ᱥᱟᱹᱛ ᱞᱟᱹᱜᱤᱫ ᱡᱚᱵ ᱠᱟᱨᱰ ᱨᱮᱭᱟᱜ ᱯᱚᱭᱥᱟ ᱞᱮ ᱰᱷᱟᱞᱟᱣ ᱟᱯᱮᱭᱟ᱾ ᱟᱨ ᱛᱤᱦᱤᱧ ᱫᱷᱟᱹᱵᱤᱡ ᱡᱚᱵ ᱠᱟᱨᱰ ᱨᱮᱭᱟᱜ ᱯᱚᱭᱥᱟ ᱪᱮᱫ ᱦᱚᱸ ᱵᱟᱹᱱᱩᱜᱼᱟ᱾ ᱟᱨ ᱟᱞᱮᱭᱟᱜ ᱯᱚᱭᱥᱟ 1,30,000 ᱴᱟᱜ ᱞᱮ ᱡᱚᱢᱟᱣ ᱟᱠᱟᱫ, ᱚᱱᱟ ᱨᱮᱭᱟᱜ ᱜᱮ ᱛᱤᱦᱤᱧ ᱢᱟ ᱠᱟᱹᱢᱤ ᱢᱟ ᱵᱟᱯᱮ ᱮᱢ ᱠᱟᱜ᱾ ᱚᱠᱟ ᱨᱮᱞᱮ ᱮᱢ ᱠᱟᱛᱟ ᱯᱮᱭᱟ? ᱦᱚᱲ ᱠᱚᱣᱟᱜ ᱠᱟᱛᱷᱟ ᱨᱮ ᱵᱟᱰᱟᱭᱚᱜ ᱠᱟᱱᱟ, ᱡᱟᱦᱟᱸᱭ ᱠᱚ ᱨᱮᱸᱜᱮᱡ ᱱᱟᱪᱟᱨ ᱜᱮᱭᱟ, ᱢᱮᱱᱠᱷᱟᱱ ᱴᱟᱠᱟ ᱯᱚᱭᱥᱟ ᱵᱟᱝ ᱠᱚ ᱠᱩᱞᱟᱹᱣ ᱫᱟᱲᱮᱭᱟᱜ ᱠᱟᱱᱟ, ᱢᱤᱫᱴᱟᱝ ᱠᱷᱩᱱᱴᱤ ᱠᱤᱨᱤᱧ ᱨᱮᱭᱟᱜ ᱦᱚᱸ ᱴᱟᱠᱟ ᱵᱟᱹᱱᱩᱜ ᱛᱟᱠᱚᱣᱟ, ᱩᱱᱠᱩ ᱠᱚᱣᱟᱜ ᱴᱟᱠᱟ ᱢᱮᱢᱵᱟᱨ ᱯᱨᱚᱫᱷᱟᱱ ᱠᱚᱫᱚ ᱟᱹᱰᱤ ᱜᱟᱱ ᱠᱟᱛᱮ ᱠᱚ ᱡᱚᱢ ᱜᱟᱵᱚᱡ ᱠᱮᱫᱟ᱾ ᱡᱟᱦᱟᱸ ᱠᱟᱛᱷᱟ ᱠᱚ ᱞᱟᱹᱭᱮᱫ ᱠᱟᱱᱟ, ᱡᱟᱦᱟᱸ ᱚᱲᱟᱜ ᱠᱚ ᱛᱮᱭᱟᱨ ᱟᱠᱟᱫᱟ, ᱚᱱᱟ ᱫᱚ 1,30,000 ᱴᱟᱠᱟ ᱫᱚ ᱵᱟᱝ ᱠᱷᱚᱨᱚᱪᱚᱜᱼᱟ᱾ ᱚᱨᱫᱷᱮᱠ ᱴᱟᱠᱟ ᱠᱷᱚᱨᱚᱪ ᱠᱟᱛᱮ ᱵᱟᱝᱢᱟ ᱚᱱᱟ ᱠᱚ ᱚᱲᱟᱜ ᱠᱚ ᱡᱩᱛ ᱦᱚᱪᱚ ᱠᱟᱫᱟ᱾ ᱟᱹᱰᱤ ᱜᱟᱱ ᱢᱤᱥᱛᱨᱤ ᱠᱚ ᱠᱚᱱᱴᱟᱠᱴ ᱮᱢ ᱠᱟᱛᱮ ᱟᱹᱰᱤ ᱩᱲᱜᱩ ᱯᱩᱲᱜᱩ ᱠᱚᱢ ᱥᱤᱢᱮᱱᱴ ᱮᱢ ᱠᱟᱛᱮ ᱚᱲᱟᱜ ᱠᱚ ᱡᱩᱛ ᱥᱟᱹᱛ ᱠᱟᱫᱟ᱾ ᱢᱮᱱᱠᱷᱟᱱ ᱚᱠᱟ ᱠᱚᱨᱮ ᱯᱞᱟᱥᱴᱟᱨ ᱞᱟᱜᱟᱜᱼᱟ, ᱚᱠᱟ ᱠᱚᱨᱮ ᱫᱩᱣᱟᱹᱨ ᱞᱟᱜᱟᱜᱼᱟ, ᱚᱠᱟ ᱠᱚᱨᱮ ᱴᱤᱱ ᱞᱟᱜᱟᱜᱼᱟ, ᱢᱤᱫ ᱵᱟᱨ ᱡᱟᱭᱜᱟ ᱠᱚ ᱨᱮᱭᱟᱜ ᱫᱚ ᱱᱤᱛ ᱦᱚᱸ ᱟᱹᱣᱨᱤ ᱠᱚ ᱡᱩᱛ ᱥᱟᱹᱛᱟ᱾ ᱚᱱᱟ ᱛᱮᱜᱮ ᱢᱤᱰᱤᱭᱟ ᱥᱟᱢᱟᱝ ᱨᱮ ᱱᱚᱣᱟ ᱠᱟᱛᱷᱟ ᱫᱚᱠᱚ ᱨᱚᱲ ᱥᱚᱫᱚᱨ ᱟᱠᱟᱫᱟ ᱥᱟᱱᱛᱟᱲ ᱜᱟᱛᱟᱠ ᱨᱮᱱ ᱦᱚᱲ ᱠᱚ᱾ ᱠᱩᱠᱲᱟᱡᱷᱟᱲ ᱠᱷᱚᱱ ᱥᱤᱵᱞᱟᱞ ᱴᱩᱰᱩᱣᱟᱜ ᱨᱤᱯᱳᱨᱴ, ᱴᱨᱟᱭᱤᱵᱽ ᱴᱤᱵᱷᱤ᱾ ᱛᱮᱦᱮᱧᱟᱜ ᱥᱟᱱᱛᱟᱲᱤ ᱥᱯᱮᱥᱟᱞ ᱱᱚᱰᱮ ᱜᱮᱧ ᱢᱩᱪᱟᱹᱫ ᱠᱮᱜᱼᱟ᱾ ᱡᱚᱦᱟᱨ᱾